ᱡᱮ ᱚᱠᱟ ᱴᱷᱮᱱ ᱟᱵᱚᱱᱟᱜ ᱠᱷᱟᱢᱛᱤ ᱛᱟᱦᱮᱱ ᱠᱟᱱ ᱛᱟᱭᱟ ᱡᱮ ᱠᱳᱰ ᱵᱟᱵᱚᱱ ᱧᱟᱢ ᱮᱫᱟ, ᱱᱩᱱᱟᱹᱜ ᱢᱟᱱᱮ ᱵᱷᱟᱨᱚᱛ ᱵᱚᱨᱥᱚ ᱯᱷᱩᱴᱵᱚᱞ ᱠᱟᱛᱮ 75, 76 ᱵᱚᱪᱷᱚᱨ ᱨᱮ ᱚᱠᱟᱴᱟᱜ ᱠᱷᱟᱢᱛᱤ ᱧᱮᱞᱚᱜ ᱠᱟᱱᱟ? ᱦᱮᱸ, ᱟᱨ ᱠᱳᱰ ᱫᱚ ᱟᱵᱚ ᱧᱟᱢ ᱜᱮᱭᱟᱵᱚᱱ, ᱠᱳᱰ ᱧᱟᱢ ᱜᱮ ᱦᱩᱭᱩᱜᱼᱟ᱾ ᱠᱟᱨᱚᱱ ᱟᱵᱚᱣᱟᱜ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱮᱴᱟᱜ ᱮᱴᱟᱜ ᱟᱹᱫᱤᱵᱟᱹᱥᱤ ᱫᱚᱠᱚ ᱟᱫ ᱟᱠᱟᱱᱟ᱾ ᱟᱵᱚᱣᱟᱜ ᱡᱟᱦᱮᱨ ᱛᱷᱟᱱ ᱢᱮᱱᱟᱜᱼᱟ, ᱟᱵᱚᱣᱟᱜ ᱢᱟᱹᱡᱷᱤ ᱛᱷᱟᱱ ᱢᱮᱱᱟᱜᱼᱟ, ᱟᱵᱚᱣᱟᱜ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱢᱮᱱᱟᱜᱼᱟ, ᱟᱵᱚᱣᱟᱜ ᱠᱟᱨᱟᱢ ᱵᱤᱱᱛᱤ ᱢᱮᱱᱟᱜᱼᱟ᱾ ᱱᱤᱛᱚᱜ ᱵᱟᱝ ᱞᱟᱹᱭ ᱜᱟᱱᱚᱜᱼᱟ ᱡᱮ ᱛᱤᱥ ᱠᱷᱚᱱ ᱟᱢ ᱱᱤᱭᱟᱹ ᱠᱟᱹᱢᱤ ᱨᱮᱢ ᱟᱬᱜᱚ ᱠᱟᱱᱟ, ᱪᱷᱩᱴᱟᱹᱣ ᱠᱟᱱᱟ, ᱚᱱᱟ ᱚᱠᱟ ᱥᱟᱨᱪ ᱨᱮ ᱱᱤᱭᱟᱹ ᱫᱚ? ᱦᱮᱸ, ᱡᱟᱦᱟᱸ ᱥᱚᱢᱟᱡᱽ ᱨᱮ ᱜᱩᱨᱩ ᱢᱟᱹᱱ ᱵᱟᱭ ᱧᱟᱢᱟ, ᱱᱚᱣᱟ ᱥᱚᱢᱟᱡᱽ ᱫᱚ ᱞᱚᱦᱚᱢᱚᱜᱼᱟ, ᱵᱟᱝ ᱵᱟᱧᱪᱟᱜᱼᱟ᱾ ᱵᱟᱝ ᱵᱟᱧᱪᱟᱜᱼᱟ᱾ ᱡᱟᱦᱟᱸ ᱥᱠᱩᱞ ᱨᱮ ᱢᱟᱥᱴᱟᱨᱟᱜ ᱢᱟᱹᱱ ᱵᱟᱹᱱᱩᱜᱼᱟ, ᱚᱱᱟ ᱥᱠᱩᱞ ᱨᱮᱱ ᱪᱷᱟᱛᱨᱚ ᱵᱟᱠᱚ ᱛᱮᱭᱟᱨ ᱫᱟᱲᱮᱭᱟᱜᱼᱟ, ᱯᱟᱹᱴᱷᱩᱣᱟᱹ ᱠᱚ ᱵᱟᱠᱚ ᱦᱟᱨᱟ ᱨᱟᱠᱟᱵ ᱫᱟᱲᱮᱭᱟᱜᱼᱟ᱾ ᱛᱚ ᱟᱵᱚ ᱱᱚᱣᱟ ᱫᱤᱥᱚᱢ ᱨᱮ ᱦᱚᱲ ᱟᱵᱚ ᱤᱥᱟᱹᱭ ᱨᱮ ᱠᱚᱱᱵᱷᱟᱨᱴ ᱠᱟᱛᱮ, ᱚᱱᱛᱮ ᱩᱪᱟᱹᱲ ᱠᱟᱛᱮ ᱟᱵᱚᱣᱟᱜ ᱡᱟᱦᱟᱸ ᱫᱷᱚᱨᱚᱢ ᱨᱮᱱᱟᱜ ᱢᱤᱞᱤᱴᱮᱱᱥᱤ ᱠᱚ ᱮᱢ ᱠᱮᱫᱟ᱾ ᱮᱵᱚᱝ ᱚᱱᱟ ᱥᱟᱹᱨᱤ ᱫᱷᱚᱨᱚᱢ ᱨᱮᱱᱟᱜ ᱵᱤᱥᱮᱥᱚᱛᱚ ᱫᱚ ᱪᱮᱫ ᱠᱟᱱ ᱛᱟᱵᱚᱱᱟ? ᱟᱭᱰᱮᱱᱴᱤᱴᱤ ᱥᱮ ᱢᱮᱱ ᱢᱮᱱ ᱚᱝᱥᱚ ᱡᱩᱫᱤᱢ ᱞᱟᱹᱭ ᱠᱷᱟᱱ, ᱥᱟᱹᱨᱤ ᱫᱷᱚᱨᱚᱢ ᱠᱷᱟᱱ ᱱᱤᱭᱟᱹ ᱫᱚ ᱵᱟᱝ ᱜᱟᱱᱚᱜ ᱛᱟᱵᱚᱱᱟ, ᱡᱮ ᱵᱟᱝ ᱵᱟᱲᱟᱭ ᱵᱟᱭ ᱦᱮᱡ ᱫᱟᱲᱮᱭᱟᱜᱼᱟ᱾ ᱡᱮᱢᱚᱱ ᱱᱟᱭᱠᱮ ᱛᱮ ᱪᱮᱫ ᱢᱮᱱᱟᱜ ᱛᱟᱵᱚᱱᱟ ᱵᱤᱥᱮᱥᱚᱛᱚ ᱫᱚ? ᱦᱮᱸ, ᱵᱤᱥᱮᱥᱚᱛᱚ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ᱾ ᱫᱤᱱᱟᱹᱢ ᱫᱤᱱ ᱞᱮᱠᱟ ᱜᱮ ᱛᱮᱦᱮᱧ ᱦᱚᱸ ᱢᱤᱫ ᱢᱟᱨᱟᱝ ᱴᱷᱟᱶ ᱨᱮ ᱥᱮᱴᱮᱨ ᱦᱩᱭ ᱠᱟᱱᱟ, ᱯᱩᱨᱵᱚ ᱵᱚᱨᱫᱷᱚᱢᱟᱱ ᱢᱤᱥᱴᱤ ᱰᱟᱸᱜᱟ ᱨᱮ᱾ ᱱᱤᱭᱟᱹ ᱰᱟᱦᱟᱨ ᱨᱮ ᱡᱟᱦᱟᱸ ᱫᱚᱧ ᱠᱩᱞᱤ ᱠᱮᱫ ᱠᱚᱣᱟ ᱛᱤᱨᱞᱟᱹ ᱤᱭᱩᱱᱤᱴ ᱵᱷᱟᱨᱚᱛ ᱡᱟᱠᱟᱛ ᱥᱟᱹᱦᱤᱫ ᱫᱷᱚᱨᱚᱢ ᱵᱟᱭᱥᱤ ᱨᱮᱱ ᱛᱤᱨᱞᱟᱹ ᱤᱭᱩᱱᱤᱴ ᱠᱚ ᱡᱟᱦᱟᱸ ᱫᱚ ᱛᱟᱦᱮᱸ ᱠᱟᱱᱟ ᱠᱚ, ᱟᱭᱢᱟ ᱥᱮᱴᱮᱨ ᱠᱚ ᱛᱟᱦᱮᱸ ᱠᱟᱱᱟ ᱠᱚ᱾ ᱱᱚᱝᱠᱟ ᱫᱚ ᱛᱮᱦᱮᱧ ᱫᱚ ᱡᱟᱦᱟᱸᱧ ᱢᱚᱱ ᱢᱟᱱᱚᱛᱟᱱ ᱡᱟᱦᱟᱸ ᱫᱚ ᱞᱟᱹᱭ ᱜᱟᱱᱚᱜᱼᱟ ᱯᱨᱮᱠᱴᱤᱠᱮᱞ ᱠᱟᱛᱷᱟ ᱥᱮ ᱯᱨᱮᱠᱴᱤᱠᱮᱞ ᱵᱷᱟᱵᱽᱛᱮ, ᱛᱷᱤᱭᱳᱨᱤ ᱵᱷᱟᱵᱽ ᱛᱮᱦᱚᱸ, ᱟᱨ ᱟᱵᱚ ᱛᱷᱩᱛᱤ ᱛᱮ, ᱯᱩᱛᱷᱤ ᱛᱮ ᱥᱟᱱᱟᱢ ᱥᱮᱫ ᱛᱮ ᱜᱟᱵᱟᱱ ᱠᱟᱜ ᱵᱚᱱᱟᱭ ᱥᱮ ᱜᱟᱵᱟᱭᱮᱫ ᱵᱚᱱᱟᱭ᱾ ᱱᱤᱛᱚᱝ 2026 ᱦᱮᱡ ᱠᱟᱛᱮ ᱡᱟᱦᱟᱸ ᱫᱚ ᱱᱤᱛᱚᱝ ᱞᱟᱹᱠᱛᱤ ᱠᱟᱱ ᱛᱟᱵᱚᱱᱟ ᱯᱨᱚᱛᱤᱴᱤ ᱥᱟᱱᱛᱟᱲ ᱜᱮ ᱡᱟᱦᱮᱨ ᱯᱨᱚᱛᱤᱥᱴᱷᱟ, ᱡᱟᱦᱮᱨ ᱛᱷᱟᱱ ᱫᱚᱨᱠᱟᱨ, ᱡᱟᱦᱟᱸ ᱫᱚ ᱢᱟᱹᱡᱷᱤ ᱛᱷᱟᱱ ᱫᱚᱨᱠᱟᱨ᱾ ᱚᱱᱟ ᱤᱫᱤ ᱠᱟᱛᱮ ᱟᱹᱰᱤ ᱟᱨᱯᱟᱛ ᱛᱷᱩᱛᱤ ᱛᱮ, ᱯᱩᱛᱷᱤ ᱛᱮ ᱮᱵᱚᱝ ᱵᱤᱱᱛᱤ ᱛᱮ ᱥᱟᱱᱟᱢᱟᱜ ᱛᱮᱜᱮ ᱟᱵᱚ ᱫᱚᱭ ᱪᱮᱸᱜᱷᱟᱣ ᱨᱮᱱᱟᱜ ᱠᱟᱹᱢᱤ ᱠᱟᱱ ᱛᱟᱵᱚᱱᱟ᱾ ᱮᱠᱷᱚᱱ ᱥᱟᱱᱛᱟᱲ ᱛᱤᱱᱟᱹᱜ ᱱᱤᱭᱟᱹ ᱨᱮᱠᱚ ᱪᱮᱸᱜᱷᱟᱜ ᱠᱟᱱᱟ ᱠᱚ, ᱛᱤᱱᱟᱹᱜ ᱠᱚ ᱚᱵᱚᱜᱚᱛᱚᱜ ᱠᱟᱱᱟ ᱠᱚ, ᱛᱤᱱᱟᱹᱜ ᱠᱚ ᱢᱟᱱᱟᱣ ᱮᱫᱟ, ᱛᱤᱱᱟᱹᱜ ᱠᱚ ᱯᱟᱞᱟᱣ ᱮᱫᱟ, ᱱᱤᱭᱟᱹ ᱜᱮ ᱮᱠᱷᱚᱱ ᱥᱟᱱᱛᱟᱲ ᱠᱚᱣᱟᱜ ᱟᱜᱟᱢᱤ ᱫᱤᱱ ᱨᱮᱱᱟᱜ ᱢᱤᱫᱴᱮᱱ ᱯᱨᱚᱥᱱᱚ ᱥᱮ ᱠᱩᱠᱞᱤ ᱪᱤᱱᱦᱟᱹ ᱠᱟᱱᱟ᱾ ᱛᱮᱦᱮᱧ ᱫᱚ ᱚᱱᱟ ᱥᱟᱶᱛᱮ ᱡᱟᱦᱟᱸᱧ ᱞᱟᱹᱭᱫᱟ ᱥᱟᱱᱟᱢᱟᱜ ᱢᱮᱱᱟᱜ ᱛᱟᱵᱚᱱᱟ, ᱟᱢᱟᱜ ᱛᱷᱩᱛᱤ, ᱵᱤᱱᱛᱤ, ᱯᱩᱛᱷᱤ ᱛᱟᱞᱟᱛᱮ ᱥᱟᱱᱟᱢᱟᱜ ᱡᱟᱦᱟᱸ ᱧᱟᱢᱚᱜ ᱠᱟᱱᱟ, ᱟᱡᱦᱚᱸ ᱟᱭᱢᱟ ᱠᱟᱹᱢᱤ ᱦᱚᱨᱟ ᱛᱟᱞᱟᱛᱮ ᱛᱮᱦᱮᱧ ᱱᱚᱰᱮ ᱡᱟᱦᱮᱨ ᱵᱚᱸᱜᱟ ᱵᱩᱨᱩ ᱦᱩᱭᱩᱜ ᱠᱟᱱᱟ, ᱡᱟᱦᱟᱸ ᱫᱚ ᱢᱟᱜ ᱢᱚᱬᱮ᱾ ᱢᱟᱜ ᱢᱚᱬᱮ ᱨᱮ ᱦᱚᱸᱜᱼᱚᱭ ᱢᱤᱫᱴᱮᱱ ᱠᱟᱛᱷᱟᱧ ᱞᱟᱹᱭ ᱠᱮᱫᱟ, ᱥᱮ ᱞᱟᱹᱭ ᱠᱟᱫᱟ ᱢᱟᱢᱟ, ᱟᱢᱟᱜ ᱠᱟᱛᱷᱟ ᱛᱟᱞᱟᱨᱮ ᱟᱸᱡᱚᱢ ᱦᱩᱭ ᱠᱟᱱᱟ᱾ ᱛᱮᱦᱮᱧ ᱫᱚ ᱱᱤᱭᱟᱹᱜᱤᱧ ᱞᱟᱹᱭᱟ, ᱛᱮᱦᱮᱧ ᱟᱢᱟᱜ ᱥᱮ ᱟᱵᱚᱱᱟᱜ ᱡᱟᱦᱟᱱᱟᱜ ᱥᱟᱱᱟᱢᱟᱜ ᱢᱮᱱᱟᱜᱼᱟ, ᱪᱮᱫᱟᱜ ᱛᱮᱦᱮᱧ ᱢᱟᱱᱮ ᱥᱟᱹᱨᱤ ᱫᱷᱚᱨᱚᱢ ᱠᱳᱰ ᱵᱟᱵᱚ ᱧᱟᱢᱟ ᱥᱚᱨᱠᱟᱨ ᱴᱷᱮᱱ, ᱥᱮ ᱥᱚᱨᱠᱟᱨ ᱦᱳᱠ, ᱠᱮᱱᱫᱨᱚ ᱦᱳᱠ, ᱡᱟᱦᱟᱸᱭ ᱦᱳᱠ, ᱱᱤᱭᱟᱹ ᱪᱮᱫᱟᱜ ᱵᱟᱵᱚ ᱧᱟᱢᱟ? ᱢᱟᱹᱡᱷᱤ ᱛᱷᱟᱱ ᱢᱮᱱᱟᱜ ᱛᱟᱵᱚᱱᱟ, ᱟᱵᱚᱣᱟᱜ ᱡᱟᱦᱮᱨ ᱵᱚᱸᱜᱟ ᱢᱮᱱᱟᱜ ᱛᱟᱵᱚᱱᱟ, ᱢᱟᱜ ᱢᱚᱬᱮ ᱨᱮᱱᱟᱜ ᱠᱮᱴᱮᱡ ᱢᱮᱱᱟᱜ ᱛᱟᱵᱚᱱᱟ, ᱥᱮ ᱵᱟᱦᱟ ᱢᱮᱱᱟᱜ ᱛᱟᱵᱚᱱᱟ᱾ ᱛᱮᱦᱮᱧ ᱟᱢ ᱵᱟᱦᱟ ᱵᱚᱸᱜᱟ ᱵᱩᱨᱩ ᱥᱟᱱᱟᱢ ᱠᱟᱹᱢᱤ ᱦᱩᱭᱩᱜᱼᱟ᱾ ᱛᱮᱦᱮᱧ ᱚᱠᱟ ᱴᱷᱮᱱ ᱟᱵᱚᱱᱟᱜ ᱠᱷᱟᱢᱛᱤ ᱛᱟᱦᱮᱱ ᱠᱟᱱ ᱛᱟᱭᱟ ᱡᱮ ᱠᱳᱰ ᱵᱟᱵᱚ ᱧᱟᱢ ᱫᱟ? ᱱᱩᱱᱟᱹᱜ ᱢᱟᱱᱮ ᱵᱷᱟᱨᱚᱛ ᱵᱚᱨᱥᱚ ᱯᱷᱩᱨᱜᱟᱹᱞ ᱠᱟᱛᱮ 75, 76 ᱵᱚᱪᱷᱚᱨ ᱪᱮᱫ ᱚᱠᱟᱴᱟᱜ ᱠᱷᱟᱢᱛᱤ ᱧᱮᱞᱚᱜ ᱠᱟᱱᱟ? ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱫᱮᱥ ᱫᱤᱥᱚᱢ ᱨᱮᱱ ᱤᱧ ᱨᱮᱱ ᱥᱟᱹᱨᱤ ᱫᱷᱚᱨᱚᱢ ᱮᱸᱜᱟᱧ ᱟᱹᱯᱩᱧ ᱛᱟᱠᱚ ᱴᱷᱮᱱ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱠᱟᱛᱷᱟ ᱦᱩᱭᱩᱜ ᱠᱟᱱᱟ, ᱥᱚᱨᱠᱟᱨ ᱫᱚ ᱟᱵᱚ ᱱᱚᱣᱟ ᱨᱮᱱᱟᱜ ᱡᱟᱦᱟᱸ ᱥᱤᱠᱨᱤᱛᱤ ᱥᱮ ᱠᱳᱰ ᱥᱮ ᱥᱚᱝᱵᱤᱫᱷᱟᱱ ᱨᱮ ᱱᱚᱣᱟ ᱨᱮᱱᱟᱜ ᱠᱳᱰᱤᱯᱷᱤᱠᱮᱥᱚᱱ ᱥᱮᱞᱮᱫ ᱫᱚ ᱮᱢᱟᱵᱚᱱ ᱜᱮᱭᱟᱭ ᱦᱟᱸᱜ, ᱛᱮᱦᱮᱧ ᱦᱚᱸ ᱜᱟᱯᱟ ᱦᱚᱸ ᱮᱢᱚᱜ ᱜᱮ ᱦᱩᱭᱩᱜ ᱛᱟᱭᱟ᱾ ᱢᱮᱱᱠᱷᱟᱱ ᱟᱵᱚ ᱡᱩᱫᱤ ᱜᱨᱟᱥᱨᱩᱴ ᱨᱮ ᱟᱵᱚ ᱥᱟᱱᱟᱢ ᱦᱚᱲ ᱜᱮ ᱥᱟᱹᱨᱤ ᱫᱷᱚᱨᱚᱢ ᱵᱟᱵᱚᱱ ᱯᱟᱞᱟᱣ ᱞᱮᱫᱟ, ᱱᱚᱣᱟ ᱥᱟᱹᱨᱤ ᱫᱷᱚᱨᱚᱢ ᱡᱩᱫᱤ ᱟᱵᱚ ᱵᱟᱵᱚᱱ ᱯᱟᱞᱟᱣᱟ, ᱛᱟᱦᱚᱞᱮ ᱠᱷᱟᱱ ᱚᱱᱟ ᱥᱤᱠᱨᱤᱛᱤ ᱠᱟᱛᱮ ᱫᱚ ᱞᱟᱵᱷ ᱫᱚ ᱵᱟᱹᱱᱩᱜᱼᱟ᱾ ᱱᱚᱣᱟ ᱰᱟᱢᱟᱰᱳᱞᱟ, ᱱᱚᱣᱟ ᱫᱚ ᱟᱹᱲᱤᱡᱚᱜᱼᱟ᱾ ᱠᱟᱛᱷᱟ ᱦᱩᱭᱩᱜ ᱠᱟᱱᱟ, ᱱᱚᱣᱟ ᱥᱟᱹᱨᱤ ᱫᱷᱚᱨᱚᱢ ᱫᱚ ᱠᱟᱹᱢᱤ ᱦᱚᱨᱟ ᱛᱟᱞᱟᱛᱮ ᱟᱵᱚᱣᱟᱜ ᱢᱮᱱᱟᱜᱼᱟ᱾ ᱟᱵᱚᱣᱟᱜ 12 ᱪᱟᱸᱫᱳ ᱨᱮ 12 ᱜᱚᱴᱟᱝ ᱟᱵᱚ ᱵᱚᱸᱜᱟ ᱵᱩᱨᱩ ᱢᱮᱱᱟᱜᱼᱟ᱾ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱵᱟᱦᱟ, ᱢᱟᱜ ᱢᱚᱬᱮ, ᱵᱤᱦᱟᱹ, ᱵᱟᱯᱞᱟ, ᱞᱚᱠᱛᱟ, ᱪᱷᱟᱹᱴᱭᱟᱹᱨ, ᱜᱩᱡᱩᱜ ᱵᱩᱨᱩᱜ, ᱛᱮᱞᱦᱟᱱ, ᱵᱷᱟᱸᱰᱟᱱ, ᱱᱩᱱᱟᱹᱜ ᱟᱵᱚ ᱢᱤᱫᱴᱟᱝ ᱥᱮᱨᱣᱟ ᱢᱮᱱᱟᱜ ᱫᱚ, ᱱᱚᱣᱟ ᱛᱟᱞᱟ ᱛᱮᱜᱮ ᱥᱟᱹᱨᱤ ᱫᱷᱚᱨᱚᱢ ᱫᱚ ᱵᱟᱧᱪᱟᱣ ᱢᱮᱱᱟᱜᱼᱟ᱾ ᱚᱱᱟᱜᱮ ᱱᱚᱣᱟ ᱥᱟᱹᱨᱤ ᱫᱷᱚᱨᱚᱢ ᱨᱮᱱᱟᱜ ᱫᱚ ᱢᱤᱫᱴᱟᱝ ᱞᱟᱛᱟᱨ ᱨᱮᱱᱟᱜ ᱨᱮᱦᱮᱫ ᱠᱟᱱᱟ᱾ ᱟᱫᱚ ᱚᱱᱟᱛᱮ ᱱᱚᱜᱼᱚ ᱱᱚᱣᱟ ᱥᱟᱹᱨᱤ ᱫᱷᱚᱨᱚᱢ ᱨᱮᱱᱟᱜ ᱡᱟᱦᱟᱸ ᱯᱨᱚᱪᱟᱨ ᱯᱨᱚᱥᱟᱨ ᱦᱩᱭᱩᱜ ᱠᱟᱱᱟ, ᱤᱧ ᱠᱚᱨᱟᱣ ᱮᱫᱟ, ᱟᱹᱰᱤ ᱦᱚᱲ ᱜᱮᱵᱚᱱ ᱠᱚᱨᱟᱣ ᱮᱫᱟ᱾ ᱤᱧ ᱫᱚ ᱱᱟᱣᱟ ᱠᱟᱛᱷᱟ ᱤᱧ ᱵᱟᱹᱧ ᱞᱟᱹᱭᱫᱟ, ᱟᱨ ᱱᱤᱛᱚᱜ ᱡᱟᱦᱟᱸ ᱥᱟᱹᱨᱤ ᱫᱷᱚᱨᱚᱢ ᱨᱮᱱᱟᱜ ᱠᱟᱛᱷᱟ ᱠᱚ ᱜᱟᱞᱚᱪᱮᱫ ᱫᱚ, ᱱᱚᱣᱟ ᱱᱟᱣᱟᱱᱟᱜ ᱫᱚ ᱵᱟᱝ ᱠᱟᱱᱟ᱾ ᱱᱚᱣᱟ ᱥᱮᱨᱮᱧ ᱫᱚ ᱡᱩᱜᱽ ᱡᱟᱯᱟᱜ ᱨᱮᱱᱟᱜ ᱠᱟᱱᱟ, ᱱᱚᱣᱟ ᱫᱚ ᱥᱮᱫᱟᱭ ᱞᱤᱴᱟᱹ ᱥᱤᱨᱡᱚᱱᱟᱜ ᱠᱟᱱᱟ, ᱢᱟᱹᱱᱢᱤᱭᱟᱜ ᱚᱞᱟᱜ ᱫᱚ ᱵᱟᱝ ᱠᱟᱱᱟ᱾ ᱛᱤᱥ ᱥᱮᱫᱟᱭ ᱠᱷᱚᱱ ᱚᱱᱟ ᱫᱚ ᱫᱷᱟᱨᱟᱵᱟᱦᱤᱠ ᱵᱷᱟᱵᱽᱛᱮ ᱦᱤᱡᱩᱜ ᱠᱟᱱ ᱜᱮᱭᱟ᱾ ᱮᱵᱟᱨ ᱱᱚᱜᱼᱚ ᱱᱚᱣᱟ ᱛᱟᱞᱟᱨᱮ ᱥᱟᱱᱟᱢ ᱦᱚᱲ ᱢᱟᱨᱮᱭᱟᱜ ᱠᱟᱛᱷᱟ ᱜᱮᱵᱚᱱ ᱞᱟᱹᱭᱫᱟ, ᱵᱟᱨ ᱵᱟᱨ ᱵᱚᱱ ᱞᱟᱹᱭᱫᱟ᱾ ᱛᱟᱞᱟᱨᱮ ᱪᱮᱫ ᱪᱤᱠᱟᱹᱭᱮᱱᱟ? ᱟᱵᱚᱣᱟᱜ ᱢᱤᱫᱴᱟᱝ ᱱᱚᱣᱟ ᱠᱟᱛᱷᱟ ᱠᱷᱚᱱ ᱵᱚᱱ ᱪᱷᱩᱰᱟᱹᱨ ᱠᱟᱛᱮ ᱦᱟᱱᱛᱮ ᱱᱟᱛᱮ ᱵᱚᱱ ᱦᱟᱹᱱᱤ ᱱᱟᱹᱭᱟᱜ ᱜᱚᱲᱟ ᱨᱮᱵᱚᱱ ᱥᱮᱱ ᱪᱟᱞᱟᱣᱮᱱᱟ᱾ ᱟᱫᱚ ᱱᱚᱜᱼᱚᱭ ᱡᱮ ᱢᱤᱫᱴᱟᱝ ᱦᱚᱲᱟᱜ ᱯᱚᱭᱫᱚᱝ ᱚᱵᱚᱥᱛᱷᱟ ᱢᱮᱱᱟᱜ ᱛᱟᱵᱚᱱ ᱫᱚ, ᱢᱤᱫᱴᱟᱝ ᱥᱚᱪᱮᱛᱚᱱ ᱨᱮᱱᱟᱜ ᱚᱵᱷᱟᱵᱽ ᱢᱮᱱᱟᱜ ᱫᱚ, ᱱᱚᱜᱼᱚ ᱱᱟ ᱵᱟᱦᱟ ᱥᱮ ᱢᱟᱜ ᱢᱚᱬᱮ ᱱᱚᱣᱟ ᱠᱟᱹᱢᱤ ᱛᱟᱞᱟᱛᱮ ᱥᱚᱪᱮᱛᱚᱱ ᱫᱚ ᱦᱚᱲ ᱦᱤᱡᱩᱜᱼᱟ᱾ ᱠᱟᱛᱷᱟ ᱦᱩᱭᱩᱜ ᱠᱟᱱᱟ, ᱢᱤᱫᱴᱟᱝ ᱜᱤᱫᱽᱨᱟᱹ ᱞᱮᱠᱟ ᱟᱠᱟᱱᱟ ᱠᱚ ᱱᱤᱛᱚᱜ ᱟᱵᱚᱨᱮᱱ ᱦᱚᱲ, ᱡᱟᱦᱟᱸᱭ ᱜᱮ ᱡᱟᱦᱟᱸ ᱥᱮᱫ ᱮ ᱦᱮᱡ ᱥᱩᱡᱟᱭ ᱠᱟᱱᱟ, ᱚᱱᱛᱮ ᱜᱮ ᱤᱫᱤᱜ ᱠᱟᱱᱟ᱾ ᱟᱫᱚ ᱡᱩᱫᱤ ᱢᱤᱫᱴᱟᱝ ᱜᱤᱫᱽᱨᱟᱹ ᱡᱮ 10ᱴᱤ ᱠᱟᱛᱷᱟᱢ ᱢᱮᱛᱟᱭ ᱠᱷᱟᱱ ᱫᱚ ᱦᱚᱭᱛᱚ ᱵᱟᱨᱭᱟᱭ ᱵᱟᱛᱟᱣᱟ, ᱟᱨ ᱱᱚᱣᱟ ᱤᱨᱟᱹᱞ ᱜᱚᱴᱟᱝ ᱥᱮ ᱟᱨᱮ ᱜᱚᱴᱟᱝ ᱫᱚ ᱵᱟᱭ ᱵᱟᱛᱟᱣᱟ᱾ ᱟᱫᱚ ᱡᱩᱫᱤ ᱪᱮᱫ ᱦᱚᱸ ᱵᱟᱢ ᱢᱮᱛᱟᱭᱟ, ᱛᱟᱦᱚᱞᱮ ᱪᱤᱠᱟᱹᱭᱟ? ᱱᱩᱭ ᱫᱚ ᱪᱮᱫ ᱦᱚᱸ ᱵᱟᱭ ᱵᱟᱛᱟᱣᱟ᱾ ᱟᱫᱚ ᱚᱱᱟᱛᱮ ᱱᱚᱜᱼᱚᱭ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱᱟᱜ ᱢᱤᱫᱴᱟᱝ ᱤᱭᱟᱹᱨᱮ, ᱠᱟᱹᱢᱤ ᱦᱚᱨᱟ ᱨᱮ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱡᱤᱥᱴᱟᱨ ᱡᱟᱦᱟᱸ ᱠᱚ ᱢᱮᱱᱟᱜ ᱫᱚ, ᱵᱟᱫᱚᱞ ᱠᱤᱥᱠᱩᱣᱟᱜ ᱡᱟᱦᱟᱸ ᱟᱵᱚᱣᱟᱜ ᱢᱤᱫᱴᱟᱝ, ᱩᱱᱤ ᱯᱟᱨᱜᱟᱱᱟ ᱨᱮᱱᱟᱜ ᱱᱮᱛᱨᱤᱛᱵ ᱨᱮ ᱢᱮᱱᱟᱜ ᱫᱚ, ᱱᱚᱣᱟ ᱥᱚᱸᱜᱮ ᱡᱳᱣᱛᱷᱚ ᱵᱷᱟᱵᱽᱛᱮ ᱟᱞᱮ ᱱᱚᱣᱟ ᱠᱟᱹᱢᱤ ᱞᱮ ᱠᱟᱹᱢᱤᱭᱮᱫᱟ᱾ ᱡᱮ ᱚᱠᱟᱨᱮ ᱡᱟᱦᱮᱨ ᱦᱩᱭᱩᱜᱼᱟ, ᱚᱠᱟᱨᱮ ᱚᱱᱟ ᱵᱚᱸᱜᱟ ᱵᱩᱨᱩ ᱦᱩᱭᱩᱜᱼᱟ, ᱪᱮᱫ ᱱᱮᱢᱟᱪᱟᱨ ᱠᱟᱱᱟ, ᱟᱞᱮ ᱱᱤᱭᱟᱹ ᱱᱚᱜᱼᱚᱭ ᱵᱷᱟᱸᱰᱟᱱ ᱵᱤᱱᱛᱤ, ᱵᱷᱟᱸᱰᱟᱱ ᱨᱮ ᱪᱮᱫ ᱠᱟᱹᱢᱤ ᱠᱟᱱᱟ, ᱚᱠᱚᱭᱟᱜ ᱵᱷᱟᱸᱰᱟᱱ ᱦᱩᱭ ᱞᱮᱱᱟ, ᱚᱱᱟ ᱪᱮᱛᱟᱱ ᱨᱮ ᱠᱟᱹᱢᱤ ᱦᱩᱭᱩᱜ ᱠᱟᱱᱟ᱾ ᱟᱵᱚ ᱢᱟᱜᱽ ᱥᱤᱢ ᱪᱮᱫ ᱵᱚᱸᱜᱟ ᱵᱩᱨᱩ ᱠᱟᱱᱟ, ᱚᱠᱟ ᱞᱮᱠᱟᱛᱮ ᱢᱟᱹᱡᱷᱤ ᱛᱚᱞ ᱦᱩᱭᱩᱜᱼᱟ, ᱚᱠᱟ ᱞᱮᱠᱟᱛᱮ ᱱᱟᱣᱟ ᱱᱟᱝ ᱞᱮ ᱵᱮᱱᱟᱣᱟ, ᱚᱱᱟ ᱠᱟᱹᱢᱤ ᱦᱩᱭᱩᱜ ᱠᱟᱱᱟ᱾ ᱟᱨᱚ ᱱᱚᱝᱠᱟ ᱠᱟᱹᱢᱤ ᱠᱚᱨᱟᱣ ᱛᱮ ᱱᱚᱣᱟ ᱥᱚᱝᱜᱚᱴᱷᱚᱱ ᱠᱚᱣᱟᱜ ᱥᱮ ᱤᱭᱟᱹᱛᱮ ᱱᱚᱣᱟ ᱠᱟᱹᱢᱤᱜ ᱠᱟᱱᱟ᱾ ᱟᱨ ᱠᱳᱰ ᱫᱚ ᱟᱵᱚ ᱧᱟᱢ ᱜᱮᱭᱟᱵᱚᱱ, ᱠᱳᱰ ᱧᱟᱢ ᱜᱮ ᱦᱩᱭᱩᱜᱼᱟ᱾ ᱠᱟᱨᱚᱱ ᱟᱵᱚᱣᱟᱜ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱮᱴᱟᱜ ᱮᱴᱟᱜ ᱟᱹᱫᱤᱵᱟᱹᱥᱤ ᱫᱚᱠᱚ ᱟᱫ ᱟᱠᱟᱱᱟ᱾ ᱱᱩᱠᱩ ᱫᱚ ᱦᱟᱹᱱᱤ ᱱᱟᱹᱭᱟᱜ ᱫᱷᱚᱨᱚᱢ ᱨᱮᱠᱚ ᱥᱮᱱ ᱢᱮᱥᱟ ᱟᱠᱟᱱᱟ᱾ ᱟᱵᱚᱣᱟᱜ ᱫᱚ ᱥᱟᱱᱛᱟᱲ ᱡᱟᱹᱛᱤ ᱫᱚ ᱠᱤᱱᱛᱩ ᱟᱵᱚ ᱫᱷᱚᱨᱚᱢ ᱵᱮᱲᱦᱟᱭ ᱛᱮᱜᱮ ᱦᱟᱹᱲᱩᱵ ᱠᱟᱛᱮ ᱜᱮ ᱢᱮᱱᱟᱜ ᱵᱚᱱᱟ᱾ ᱱᱤᱛᱚᱜ ᱦᱟᱱᱛᱮ ᱱᱟᱛᱮ ᱠᱟᱱᱟ, ᱠᱤᱱᱛᱩ ᱢᱮᱱᱟᱜ ᱵᱚᱱᱟ᱾ ᱢᱩᱞ ᱠᱟᱛᱷᱟ ᱦᱩᱭᱩᱜ ᱠᱟᱱᱟ, ᱟᱵᱚᱣᱟᱜ ᱡᱟᱦᱮᱨ ᱛᱷᱟᱱ ᱢᱮᱱᱟᱜᱼᱟ, ᱟᱵᱚᱣᱟᱜ ᱢᱟᱹᱡᱷᱤ ᱛᱷᱟᱱ ᱢᱮᱱᱟᱜᱼᱟ, ᱟᱵᱚᱣᱟᱜ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱢᱮᱱᱟᱜᱼᱟ, ᱟᱵᱚᱣᱟᱜ ᱠᱟᱨᱟᱢ ᱵᱤᱱᱛᱤ ᱢᱮᱱᱟᱜᱼᱟ, ᱟᱵᱚᱣᱟᱜ ᱪᱷᱟᱹᱴᱭᱟᱹᱨ ᱵᱤᱱᱛᱤ ᱢᱮᱱᱟᱜᱼᱟ, ᱟᱵᱚᱣᱟᱜ ᱵᱟᱯᱞᱟ ᱵᱤᱱᱛᱤ ᱢᱮᱱᱟᱜᱼᱟ, ᱟᱵᱚᱣᱟᱜ ᱵᱷᱟᱸᱰᱟᱱ ᱵᱤᱱᱛᱤ ᱢᱮᱱᱟᱜᱼᱟ᱾ ᱱᱚᱜᱼᱚ ᱱᱚᱣᱟ ᱡᱮ ᱵᱤᱱᱛᱤ ᱠᱚ ᱢᱮᱱᱟᱜ ᱫᱚ, ᱱᱚᱜᱼᱚ ᱱᱟ ᱵᱤᱱᱛᱤ ᱠᱚᱜᱮ ᱟᱵᱚ ᱥᱚᱢᱟᱡᱽ ᱨᱮᱱᱟᱜ ᱫᱚ ᱢᱤᱫᱴᱟᱝ ᱱᱚᱣᱟ ᱫᱚ ᱨᱮᱦᱮᱫ ᱠᱟᱱᱟ, ᱱᱚᱣᱟ ᱵᱟᱢ ᱩᱯᱲᱟᱹᱣ ᱫᱟᱲᱮᱭᱟᱜᱼᱟ᱾ ᱟᱫᱚ ᱚᱱᱟᱜᱮ ᱚᱞ ᱛᱚᱞ ᱠᱟᱛᱮ ᱦᱩᱭ ᱠᱟᱱ ᱠᱷᱟᱱ ᱥᱮ ᱜᱨᱚᱱᱛᱷᱚ ᱦᱚᱲ ᱴᱷᱮᱱ ᱪᱟᱞᱟᱣ ᱞᱮᱱᱠᱷᱟᱱ ᱜᱮ ᱦᱚᱲ ᱠᱚ ᱵᱟᱧᱪᱟᱜᱼᱟ᱾ ᱢᱤᱫᱴᱟᱝ ᱦᱩᱭᱩᱜ ᱠᱟᱱᱟ, ᱦᱤᱱᱫᱩᱭ ᱛᱟᱦᱮᱸᱭᱮᱱᱟ, ᱱᱩᱭᱟᱜ ᱚᱲᱟᱜ ᱨᱮ ᱜᱤᱛᱟ ᱯᱩᱨᱟᱱ ᱵᱟᱝ ᱛᱟᱦᱮᱱᱟ, ᱛᱟᱦᱚᱞᱮ ᱦᱤᱱᱫᱩ ᱡᱟᱹᱛᱤ ᱵᱟᱭ ᱵᱟᱧᱪᱟᱜᱼᱟ᱾ ᱢᱤᱫᱴᱟᱝ ᱛᱩᱲᱩᱠ ᱦᱩᱭᱱᱟ, ᱩᱱᱤ ᱨᱮ ᱡᱩᱫᱤ ᱠᱳᱨᱟᱱ ᱵᱟᱝ ᱛᱟᱦᱮᱱᱟ, ᱩᱱᱤ ᱵᱟᱭ ᱵᱟᱧᱪᱟᱜᱼᱟ᱾ ᱠᱳᱨᱟᱱ ᱵᱮᱲᱦᱟᱭ ᱛᱮᱜᱮ ᱩᱱᱤᱭᱟᱜ ᱡᱤᱭᱚᱱ ᱛᱟᱭ, ᱱᱩᱭ ᱜᱤᱛᱟ ᱯᱩᱨᱟᱱ ᱛᱮᱜᱮ ᱱᱩᱠᱩᱣᱟᱜ ᱡᱤᱭᱚᱱ ᱛᱟᱠᱚ, ᱦᱤᱱᱫᱩ ᱠᱚᱣᱟᱜ ᱦᱚᱸ᱾ ᱟᱵᱟᱨ ᱤᱥᱟᱹᱭ ᱠᱚ ᱡᱟᱦᱟᱸᱭ ᱩᱱᱤᱭᱟᱜ ᱵᱟᱭᱵᱮᱞ ᱵᱟᱝ ᱛᱟᱦᱮᱱᱟ, ᱩᱱᱤ ᱵᱟᱭ ᱵᱟᱧᱪᱟᱜᱼᱟ᱾ ᱛᱟᱦᱚᱞᱮ ᱱᱩᱠᱩ ᱥᱤᱠᱷ ᱠᱚᱦᱚᱸ, ᱥᱤᱠᱷ ᱦᱚᱸ ᱢᱤᱫᱴᱟᱝ ᱦᱤᱱᱫᱩ ᱫᱷᱚᱨᱚᱢ ᱨᱮᱱᱟᱜ ᱜᱮ ᱢᱤᱫᱴᱟᱝ ᱦᱟᱹᱴᱤᱧ᱾ ᱱᱩᱠᱩ ᱟᱠᱚ ᱱᱚᱣᱟ ᱜᱩᱨᱩ ᱜᱨᱚᱱᱛᱷ ᱥᱟᱦᱮᱵᱽ ᱠᱚ ᱚᱞ ᱠᱮᱫᱟ, ᱩᱱᱤ ᱜᱩᱨᱩ ᱱᱟᱱᱚᱠ ᱚᱞ ᱠᱮᱫ ᱛᱟᱠᱚᱣᱟ᱾ ᱜᱩᱨᱩ ᱜᱨᱚᱱᱛᱷ ᱥᱟᱦᱮᱵᱽ ᱦᱩᱭ ᱠᱟᱛᱮ ᱱᱩᱠᱩ ᱥᱤᱠᱷ ᱫᱷᱚᱨᱢᱚ ᱠᱷᱚᱱᱟᱜ ᱜᱮ, ᱥᱚᱱᱟᱛᱚᱱ ᱫᱷᱚᱨᱢᱚ ᱠᱷᱚᱱ ᱜᱮ ᱱᱩᱠᱩ ᱟᱨ ᱦᱟᱹᱴᱤᱧ ᱠᱟᱛᱮ ᱠᱚ ᱟᱠᱚ ᱢᱤᱫᱴᱟᱝ ᱚᱸᱰᱮ ᱫᱷᱚᱨᱚᱢ ᱨᱮᱱᱟᱜ ᱠᱚ ᱟᱠᱚ ᱠᱳᱰ ᱠᱚ ᱦᱟᱛᱟᱣ ᱠᱮᱫᱟ᱾ ᱛᱟᱦᱚᱞᱮ ᱚᱱᱟ ᱞᱮᱠᱟᱛᱮ ᱱᱚᱣᱟ ᱡᱚᱛᱚ ᱦᱚᱲ ᱜᱮ ᱢᱮᱱᱟᱜ ᱛᱟᱠᱚᱣᱟ, ᱢᱮᱱᱠᱷᱟᱱ ᱟᱵᱚᱣᱟᱜ ᱡᱩᱫᱤ ᱚᱲᱟᱜ ᱨᱮ ᱫᱷᱚᱨᱚᱢ ᱜᱨᱚᱱᱛᱷᱚ ᱵᱟᱝ ᱛᱟᱦᱮᱱᱟ, ᱪᱮᱫ ᱵᱮᱲᱦᱟᱭ ᱛᱮᱵᱚᱱ ᱛᱟᱦᱮᱱᱟ? ᱚᱱᱟᱛᱮ ᱥᱟᱱᱟᱢ ᱦᱚᱲ ᱱᱤᱛᱚᱜ ᱫᱚ ᱫᱷᱚᱨᱚᱢ ᱜᱨᱚᱱᱛᱷᱚ ᱟᱹᱰᱤ ᱦᱚᱲ ᱠᱚ ᱚᱞ ᱟᱠᱟᱫᱟ᱾ ᱞᱤᱴᱟᱹ ᱜᱚᱰᱮᱛ ᱧᱩᱛᱩᱢ ᱛᱮ ᱥᱟᱹᱫᱷᱩ ᱨᱟᱢᱪᱟᱸᱫᱽ ᱢᱩᱨᱢᱩᱭ ᱚᱞ ᱟᱠᱟᱫᱟ, ᱟᱨ ᱢᱚᱦᱟᱠᱚᱵᱤ ᱠᱟᱱ ᱛᱟᱵᱚᱱᱟᱭ, ᱠᱟᱵᱵᱚ ᱮ ᱟᱹᱜᱩ ᱟᱠᱟᱫᱟ᱾ ᱟᱵᱚ ᱢᱚᱝᱜᱚᱞ ᱥᱚᱨᱮᱱ ᱛᱩᱲᱠᱩ ᱞᱩᱢᱟᱹᱝ ᱮ ᱚᱞ ᱟᱠᱟᱫᱟ, ᱫᱤᱥᱚᱢ ᱱᱟᱭᱠᱮ᱾ ᱟᱵᱚ ᱵᱩᱫᱷᱚᱱ ᱠᱤᱥᱠᱩ ᱚᱞ ᱟᱠᱟᱫᱟᱭ, ᱱᱩᱭ MLAᱭ ᱛᱟᱦᱮᱸ ᱠᱟᱱᱟ, ᱯᱚᱱᱰᱤᱛ ᱦᱚᱲ ᱠᱟᱱᱟᱭ᱾ ᱟᱨᱦᱚᱸ ᱱᱚᱝᱠᱟ ᱤᱧᱦᱚᱸ ᱛᱤᱱᱟᱹᱜ ᱜᱟᱱᱤᱧ ᱫᱟᱲᱮ ᱠᱟᱫᱟ ᱚᱞ ᱠᱟᱫᱟ᱾ ᱱᱚᱣᱟ ᱞᱮᱠᱟᱛᱮ ᱟᱵᱚ ᱡᱚᱢᱥᱤᱢ ᱵᱤᱱᱛᱤ ᱵᱚᱱ ᱯᱟᱲᱦᱟᱣᱟ, ᱵᱚᱱ ᱚᱲᱟᱜ ᱨᱮᱵᱚᱱ ᱫᱚᱦᱚᱭᱟ, ᱚᱱᱟ ᱛᱮᱜᱮ ᱠᱳᱰ ᱫᱚᱵᱚᱱ ᱧᱟᱢ ᱜᱮᱭᱟ᱾ ᱠᱟᱨᱚᱱ ᱢᱤᱫᱴᱟᱝ ᱠᱳᱰ ᱧᱟᱢ ᱞᱮᱠᱷᱟᱱ ᱫᱚ ᱩᱱᱤ ᱠᱨᱟᱭᱴᱮᱨᱤᱭᱟ ᱦᱩᱭᱩᱜ ᱠᱟᱱᱟ, ᱯᱨᱚᱛᱷᱚᱢ ᱨᱮ ᱞᱟᱹᱭᱟ ᱟᱯᱮ ᱫᱷᱚᱨᱚᱢ ᱜᱨᱚᱱᱛᱷᱚ ᱪᱮᱫ? ᱟᱵᱚᱣᱟᱜ ᱫᱚ ᱞᱟᱹᱭ ᱛᱮᱭᱟᱨ ᱥᱟᱹᱛ ᱢᱮᱱᱟᱜᱼᱟ, ᱮᱴᱟᱜ ᱠᱚᱣᱟᱜ ᱫᱚ ᱚᱱᱟ ᱵᱟᱹᱱᱩᱜ ᱛᱟᱠᱚᱣᱟ᱾ ᱟᱫᱚ ᱚᱱᱟ ᱞᱮᱠᱟᱛᱮ ᱟᱵᱚ ᱧᱟᱢ ᱜᱮᱭᱟᱵᱚᱱ ᱚᱱᱟ᱾ ᱮᱵᱟᱨ ᱱᱚᱰᱮ ᱢᱤᱫᱴᱮᱱ ᱠᱟᱛᱷᱟᱢ ᱞᱟᱹᱭ ᱠᱮᱫᱟ, ᱥᱟᱱᱟᱢᱟᱜ ᱜᱮ ᱡᱟᱹᱛᱤ ᱠᱚᱣᱟᱜ ᱥᱮ ᱫᱷᱚᱨᱚᱢ ᱠᱚᱣᱟᱜ, ᱡᱟᱦᱟᱸ ᱫᱷᱚᱨᱚᱢ ᱠᱚ ᱮᱠᱷᱚᱱ ᱠᱮᱱᱫᱨᱤᱭᱚ ᱥᱚᱨᱠᱟᱨ ᱥᱮ ᱵᱷᱟᱨᱚᱛ ᱥᱚᱨᱠᱟᱨ ᱫᱟᱨᱟᱭ ᱛᱮ ᱠᱳᱰ ᱧᱟᱢ ᱠᱟᱜᱼᱟᱭ, ᱩᱱᱠᱩ ᱫᱷᱚᱨᱚᱢ ᱜᱨᱚᱱᱛᱷᱚ ᱢᱮᱱᱟᱜ ᱛᱟᱠᱚᱣᱟ, ᱚᱱᱟ ᱦᱚᱸ ᱞᱟᱹᱭᱫᱟ, ᱴᱷᱤᱠ ᱜᱮᱭᱟ᱾ ᱮᱵᱟᱨ ᱚᱱᱟ ᱡᱟᱦᱟᱸ ᱯᱨᱚᱛᱷᱚᱢ ᱨᱮ ᱠᱩᱠᱞᱤ ᱡᱟᱦᱟᱸᱧ ᱫᱚᱦᱚ ᱞᱮᱫᱟ, ᱱᱚᱜᱼᱚᱭ ᱡᱮ ᱢᱟᱨᱮ ᱦᱚᱲ ᱠᱟᱱᱟ ᱵᱚᱱ, ᱟᱵᱚ ᱜᱮᱵᱚᱱ ᱞᱟᱹᱭᱫᱟ 60,000, 70,000 ᱪᱮᱛᱟᱱ ᱠᱷᱚᱱ ᱱᱤᱭᱟᱹ ᱵᱷᱟᱨᱚᱛ ᱫᱤᱥᱚᱢ ᱨᱮᱱ ᱢᱟᱱᱮ ᱦᱚᱲ ᱠᱟᱱᱟ ᱵᱚᱱ᱾ ᱱᱤᱭᱟᱹ ᱫᱟᱹᱵᱤ ᱫᱟᱵᱚᱱ ᱟᱭᱢᱟ ᱟᱭᱢᱟ ᱢᱟᱨᱟᱝ ᱢᱟᱨᱟᱝ ᱡᱟᱦᱟᱸᱭ ᱱᱮᱛᱟ ᱠᱚ ᱢᱮᱱᱟᱜ ᱠᱚᱣᱟ, ᱥᱚᱨᱠᱟᱨ ᱠᱚᱨᱮᱱ ᱦᱳᱠ, ᱥᱚᱨᱠᱟᱨ ᱵᱟᱝ ᱨᱮᱱ ᱦᱚᱲ, ᱢᱟᱨᱟᱝ ᱢᱟᱨᱟᱝ ᱦᱟᱭ ᱠᱳᱨᱴ ᱨᱮᱱ ᱡᱚᱡᱽ ᱥᱟᱦᱮᱵᱽ, ᱱᱩᱠᱩ ᱦᱚᱸᱠᱚ ᱞᱟᱹᱭᱫᱟ ᱱᱩᱠᱩ ᱫᱚ ᱱᱤᱭᱟᱹ ᱟᱛᱳ ᱨᱮᱱ ᱥᱮ ᱱᱤᱭᱟᱹ ᱫᱤᱥᱚᱢ ᱨᱮᱱ ᱫᱚ ᱢᱟᱨᱮ ᱦᱚᱲ ᱠᱟᱱᱟ ᱠᱚ᱾ ᱮᱵᱚᱝ ᱱᱩᱠᱩ ᱦᱚᱲ ᱜᱮ ᱵᱩᱡᱷᱟᱹᱣ ᱦᱚᱪᱚ ᱨᱮ ᱥᱮ ᱞᱟᱹᱭ ᱦᱚᱪᱚ ᱨᱮ ᱚᱠᱟᱨᱮ ᱠᱷᱟᱢᱛᱤᱜ ᱠᱟᱱ ᱛᱟᱵᱚᱱᱟ, ᱚᱱᱟ ᱠᱷᱟᱹᱛᱤᱨ ᱛᱮ ᱦᱚᱸ ᱡᱚᱢᱥᱤᱢ ᱵᱤᱱᱛᱤ ᱞᱮᱠᱟᱢ ᱟᱭᱢᱟ ᱠᱚ ᱠᱟᱱᱟ᱾ ᱛᱮᱦᱮᱧ ᱫᱚ ᱟᱢᱮᱢ ᱚᱞ ᱟᱠᱟᱫ ᱨᱮᱦᱚᱸ, ᱛᱮᱦᱮᱧ ᱫᱚ ᱚᱞ ᱠᱟᱫᱟᱢ ᱰᱟᱭᱨᱮᱠᱴ ᱥᱮ ᱠᱟᱛᱷᱟ ᱜᱮ ᱨᱟᱠᱟᱵ ᱦᱤᱡᱩᱜ ᱠᱟᱱᱟ, ᱡᱟᱦᱟᱸ ᱯᱨᱮᱠᱴᱤᱠᱮᱞ ᱚᱱ ᱛᱷᱤᱭᱳᱨᱤ, ᱛᱷᱤᱭᱳᱨᱤ ᱫᱚ ᱯᱩᱛᱷᱤ ᱥᱮᱫ ᱮᱢ ᱮᱢ ᱠᱟᱫᱟ, ᱯᱨᱮᱠᱴᱤᱠᱮᱞ ᱵᱟᱱᱟᱨ ᱡᱤᱱᱤᱥᱮᱢ ᱥᱟᱵ ᱨᱟᱠᱟᱵ ᱮᱫᱟ ᱱᱚᱣᱟ ᱛᱮ᱾ ᱱᱤᱛᱚᱜ ᱵᱟᱝ ᱞᱟᱹᱭ ᱜᱟᱱᱚᱜᱼᱟ ᱡᱮ ᱛᱤᱥ ᱠᱷᱚᱱ ᱟᱢ ᱱᱤᱭᱟᱹ ᱠᱟᱹᱢᱤ ᱨᱮᱢ ᱟᱬᱜᱚ ᱠᱟᱱᱟ, ᱪᱷᱩᱴᱟᱹᱣ ᱠᱟᱱᱟ, ᱚᱱᱟ ᱚᱠᱟ ᱥᱟᱨᱛᱷᱮ ᱨᱮ ᱱᱤᱭᱟᱹ ᱫᱚ? ᱦᱮᱸ, ᱱᱚᱣᱟ ᱫᱚ ᱡᱟᱹᱛᱤ ᱨᱮᱱᱟᱜ ᱥᱟᱨᱛᱷᱮ ᱨᱮ᱾ ᱠᱟᱛᱷᱟ ᱦᱩᱭᱩᱜ ᱠᱟᱱᱟ, ᱟᱵᱚ ᱱᱚᱜᱼᱚᱭ ᱡᱮ ᱦᱚᱲ ᱠᱚ ᱦᱟᱱᱛᱮ ᱱᱟᱛᱮ ᱠᱚ ᱪᱟᱞᱟᱣᱮᱱ, ᱦᱟᱱᱛᱮ ᱱᱟᱛᱮ ᱪᱟᱵᱟᱭᱮᱱ ᱛᱟᱵᱚᱱᱟ ᱠᱚ, ᱦᱟᱹᱱᱤ ᱱᱟᱹᱭ ᱥᱮᱫ ᱠᱚ ᱰᱟᱨᱦᱟᱣ ᱮᱱᱟ ᱠᱚ, ᱤᱱᱟᱹ ᱦᱚᱲ ᱢᱟ ᱮᱢᱱᱤ ᱵᱟᱹᱲᱛᱤ ᱵᱟᱨ ᱡᱟᱸᱜᱟᱱ ᱜᱮᱵᱚᱱ᱾ ᱟᱵᱚᱣᱟᱜ ᱫᱚ ᱫᱷᱚᱨᱚᱢ ᱛᱮ ᱥᱮᱨᱣᱟ ᱛᱮᱜᱮ ᱵᱚᱱ ᱟᱵᱚ ᱫᱚᱵᱚᱱ ᱡᱩᱫᱟᱹᱣᱟ᱾ ᱟᱵᱚ ᱫᱚ ᱫᱷᱟᱹᱨᱛᱤ ᱨᱮᱱ ᱯᱩᱡᱟᱹᱨᱤ ᱠᱟᱱᱟ ᱵᱚᱱ, ᱫᱷᱟᱹᱨᱛᱤ ᱫᱟᱨᱮ ᱜᱮ ᱵᱚᱸᱜᱟ ᱨᱩᱯ ᱨᱮᱵᱚᱱ ᱯᱩᱡᱟᱹ ᱟᱠᱚᱣᱟ᱾ ᱱᱚᱣᱟ ᱫᱚ ᱞᱟᱹᱭ ᱠᱟᱫᱟ ᱵᱚᱱ, ᱟᱹᱰᱤ ᱠᱟᱛᱷᱟ ᱜᱟᱞᱢᱟᱨᱟᱣ ᱦᱩᱭ ᱠᱟᱱᱟ᱾ ᱟᱵᱚ ᱫᱟᱨᱮ, ᱫᱷᱤᱨᱤ, ᱵᱩᱨᱩ, ᱱᱟᱹᱲᱤ ᱵᱚᱱ ᱫᱮᱵᱟ ᱥᱮᱵᱟᱜᱼᱟ, ᱱᱚᱣᱟ ᱛᱮᱜᱮ ᱫᱷᱟᱹᱨᱛᱤ ᱵᱟᱧᱪᱟᱣ ᱢᱮᱱᱟᱜᱼᱟ, ᱫᱷᱟᱹᱨᱛᱤ ᱵᱟᱧᱪᱟᱣ ᱢᱮᱱᱟᱜᱼᱟ᱾ ᱛᱟᱦᱞᱮ ᱱᱚᱣᱟ ᱨᱮ ᱛᱟᱞᱟᱨᱮ ᱦᱩᱭᱱᱟ, ᱟᱵᱚᱨᱮᱱ ᱡᱟᱦᱟᱸᱭ ᱜᱩᱨᱩ ᱠᱚ ᱢᱟᱹᱱ ᱵᱟᱠᱚ ᱧᱟᱢ ᱞᱮᱫᱟ᱾ ᱡᱟᱦᱟᱸ ᱥᱚᱢᱟᱡᱽ ᱨᱮ ᱜᱩᱨᱩ ᱢᱟᱹᱱ ᱵᱟᱭ ᱧᱟᱢᱟ, ᱱᱚᱣᱟ ᱥᱚᱢᱟᱡᱽ ᱫᱚ ᱞᱚᱦᱚᱢᱚᱜᱼᱟ, ᱵᱟᱝ ᱵᱟᱧᱪᱟᱜᱼᱟ᱾ ᱵᱟᱝ ᱵᱟᱧᱪᱟᱜᱼᱟ᱾ ᱡᱟᱦᱟᱸ ᱥᱠᱩᱞ ᱨᱮ ᱢᱟᱥᱴᱟᱨᱟᱜ ᱢᱟᱹᱱ ᱵᱟᱹᱱᱩᱜᱼᱟ, ᱚᱱᱟ ᱥᱠᱩᱞ ᱨᱮᱱ ᱪᱷᱟᱛᱨᱚ ᱵᱟᱠᱚ ᱛᱮᱭᱟᱨ ᱫᱟᱲᱮᱭᱟᱜᱼᱟ, ᱯᱟᱹᱴᱷᱩᱣᱟᱹ ᱠᱚ ᱵᱟᱠᱚ ᱦᱟᱨᱟ ᱨᱟᱠᱟᱵ ᱫᱟᱲᱮᱭᱟᱜᱼᱟ᱾ ᱛᱟᱦᱞᱮ ᱚᱱᱟ ᱞᱮᱠᱟᱛᱮ ᱟᱵᱚᱣᱟᱜ ᱛᱟᱞᱟᱨᱮ ᱡᱟᱦᱟᱸ ᱦᱩᱭᱱᱟ, ᱩᱱᱫᱤᱱ ᱢᱟᱨᱮ ᱫᱷᱚᱨᱚᱢ ᱛᱟᱞᱟ ᱨᱮᱵᱚᱱ ᱯᱚᱭᱫᱚᱝ ᱦᱚᱪᱚ ᱠᱮᱫᱟ᱾ ᱟᱵᱚ ᱟᱹᱰᱤ ᱨᱚᱠᱚᱢ ᱠᱟᱨᱚᱱ ᱛᱮ ᱯᱚᱭᱫᱚᱝ ᱠᱮᱫᱟ᱾ ᱱᱚᱣᱟ ᱫᱤᱥᱚᱢ ᱨᱮ ᱥᱤᱫᱩ ᱠᱟᱹᱱᱦᱩ ᱠᱤᱱ ᱦᱩᱞ ᱠᱮᱫᱟ, ᱛᱤᱞᱠᱟᱹ ᱢᱟᱹᱡᱷᱤ ᱦᱩᱞ ᱠᱮᱫᱟ, ᱥᱟᱹᱨᱤ ᱫᱷᱚᱨᱚᱢ ᱨᱮᱱᱟᱜ ᱢᱟᱹᱡᱷᱤ ᱥᱤᱥᱴᱮᱢ ᱨᱮᱠᱤᱱ ᱦᱩᱞ ᱠᱮᱫᱟ᱾ ᱢᱟᱹᱡᱷᱤ ᱯᱟᱨᱜᱟᱱᱟ ᱥᱤᱥᱴᱮᱢ ᱨᱮᱠᱤᱱ ᱦᱩᱞ ᱠᱮᱫᱟ᱾ ᱡᱟᱦᱟᱸᱭ ᱥᱟᱢ ᱯᱟᱨᱜᱟᱱᱟᱭ ᱛᱟᱦᱮᱸ ᱠᱟᱱ ᱫᱚ, ᱱᱩᱠᱤᱱ ᱦᱩᱞ ᱜᱩᱨᱩᱭ ᱛᱟᱦᱮᱸ ᱠᱟᱱ ᱫᱚ, ᱱᱩᱭ ᱫᱚ ᱯᱟᱨᱜᱟᱱᱟᱭ ᱛᱟᱦᱮᱸ ᱠᱟᱱᱟ᱾ ᱱᱚᱣᱟ ᱯᱟᱨᱜᱟᱱᱟ ᱫᱚ ᱥᱤᱥᱴᱮᱢ ᱫᱚ ᱥᱟᱹᱨᱤ ᱫᱷᱚᱨᱚᱢ ᱨᱮᱱᱟᱜ ᱠᱟᱱᱟ᱾ ᱛᱟᱦᱞᱮ ᱱᱚᱜᱼᱚ ᱱᱚᱣᱟ ᱫᱚ ᱦᱩᱞ ᱠᱟᱛᱮ, ᱦᱩᱞ ᱠᱮᱫ ᱠᱷᱟᱱ ᱫᱚ ᱵᱷᱟᱨᱚᱛ ᱵᱚᱨᱥᱚ ᱨᱮᱱ ᱵᱨᱤᱴᱤᱥ ᱠᱚ ᱵᱩᱡᱽ ᱠᱮᱫᱟ ᱡᱮ ᱱᱩᱠᱩᱣᱟᱜ ᱫᱷᱚᱨᱚᱢ ᱨᱮᱱᱟᱜ ᱥᱟᱨᱡᱚᱢ ᱜᱤᱨᱟᱹ ᱨᱮᱱᱟᱜ ᱱᱩᱱᱟᱹᱜ ᱡᱳᱨ ᱢᱮᱱᱟᱜᱼᱟ, ᱡᱮ ᱢᱤᱫᱴᱟᱝ ᱥᱟᱨᱡᱚᱢ ᱜᱤᱨᱟᱹ ᱛᱮ ᱱᱩᱱᱟᱹᱜ 30,000 ᱦᱚᱲ ᱠᱚ ᱡᱟᱣᱨᱟ ᱠᱮᱫ ᱠᱚᱣᱟ ᱵᱷᱚᱜᱽᱱᱟᱰᱤ ᱨᱮᱱᱟᱜ ᱱᱚᱣᱟ ᱤᱭᱟᱹᱨᱮ, ᱵᱤᱱ ᱪᱤᱴᱷᱤ ᱛᱮ, ᱵᱤᱱ ᱚᱞ ᱵᱤᱞ ᱛᱮ, ᱵᱤᱱ ᱴᱮᱞᱤᱯᱷᱳᱱ ᱵᱟᱹᱱᱩᱜᱼᱟ, ᱪᱮᱫ ᱵᱟᱹᱱᱩᱜᱼᱟ, ᱱᱚᱣᱟ ᱡᱟᱣᱨᱟᱭᱮᱱᱟ ᱠᱚ᱾ ᱛᱟᱦᱞᱮ ᱵᱨᱤᱴᱤᱥ ᱠᱚ ᱵᱩᱡᱽ ᱞᱮᱫᱟ ᱡᱮ ᱱᱩᱠᱩ ᱟᱜ ᱩᱯᱟᱹᱲᱤ ᱟᱛᱮ ᱮᱠᱮᱱ ᱦᱚᱲᱢᱚ ᱦᱚᱲ, ᱱᱩᱠᱩᱣᱟᱜ ᱫᱷᱚᱨᱚᱢ ᱨᱮᱱᱟᱜ ᱱᱩᱱᱟᱹᱜ ᱛᱮᱡᱽ ᱢᱮᱱᱟᱜ ᱛᱟᱠᱚᱣᱟ, ᱱᱚᱣᱟ ᱵᱟᱵᱚᱱ ᱱᱟᱥᱟᱣ ᱞᱮᱠᱷᱟᱱ ᱫᱚ ᱟᱵᱚ ᱱᱚᱣᱟ ᱫᱤᱥᱚᱢ ᱨᱟᱡᱚᱛᱛᱚ ᱵᱟᱵᱚᱱ ᱠᱚᱨᱟᱣ ᱫᱟᱲᱮᱭᱟᱜᱼᱟ᱾ ᱚᱱᱟᱛᱮ ᱩᱱᱠᱩ ᱟᱵᱚ ᱱᱚᱣᱟ ᱫᱤᱥᱚᱢ ᱨᱮ ᱦᱚᱲ ᱟᱵᱚ ᱤᱥᱟᱹᱭ ᱨᱮ ᱠᱚᱱᱵᱷᱟᱨᱴ ᱠᱟᱛᱮ, ᱚᱱᱛᱮ ᱩᱪᱟᱹᱲ ᱠᱟᱛᱮ ᱟᱵᱚᱣᱟᱜ ᱡᱟᱦᱟᱸ ᱫᱷᱚᱨᱚᱢ ᱨᱮᱱᱟᱜ ᱢᱤᱞᱤᱴᱮᱱᱥᱤ ᱠᱚ ᱨᱟᱹᱯᱩᱫ ᱠᱮᱫᱟ᱾ ᱟᱵᱟᱨ ᱛᱩᱲᱩᱠ ᱠᱚ ᱦᱮᱡ ᱮᱱᱟ᱾ ᱛᱩᱲᱩᱠ ᱦᱮᱡ ᱠᱟᱛᱮ ᱟᱵᱚ ᱠᱷᱩᱵ ᱵᱟᱠᱚ ᱥᱩᱵᱤᱫᱷᱟ ᱫᱟᱲᱮᱭᱟᱜ ᱵᱚᱱᱟ, ᱟᱵᱚ ᱥᱩᱠᱨᱤ ᱵᱚᱱ ᱡᱚᱢ ᱠᱚᱣᱟ᱾ ᱟᱠᱚ ᱞᱮᱠᱟ ᱛᱚᱵᱟ ᱛᱚᱵᱟ ᱱᱩᱠᱩ ᱫᱚ ᱵᱟᱵᱚᱱ ᱦᱟᱛᱟᱣ ᱠᱚᱣᱟ᱾ ᱮᱱᱦᱚᱸ ᱱᱤᱛᱚᱜ ᱫᱚ ᱟᱵᱚ ᱡᱟᱦᱟᱸᱭ ᱫᱚ ᱥᱩᱠᱨᱤ ᱵᱟᱵᱚᱱ ᱡᱚᱢᱮᱫ ᱠᱚᱣᱟ, ᱛᱩᱲᱩᱠᱮᱫ ᱵᱚᱱᱟ ᱠᱚ, ᱱᱩᱠᱩ ᱟᱵᱚᱣᱟᱜ ᱠᱚ ᱪᱤᱭᱟᱹ ᱠᱮᱫᱟ ᱠᱚ᱾ ᱟᱨ ᱦᱤᱱᱫᱩ ᱱᱚᱣᱟ ᱫᱤᱥᱚᱢ ᱨᱮ ᱢᱮᱱᱟᱜ, ᱟᱵᱚ ᱫᱚ ᱢᱤᱫ ᱨᱚᱠᱚᱢ ᱫᱚ ᱦᱤᱱᱫᱩ ᱢᱮᱱᱛᱮ ᱠᱚ ᱞᱮᱠᱷᱟ ᱜᱚᱴᱟᱭᱮᱫ ᱵᱚᱱᱟ᱾ ᱛᱟᱦᱞᱮ ᱦᱤᱱᱫᱩ ᱠᱚ ᱢᱤᱫ ᱞᱮᱠᱷᱟ ᱜᱚᱴᱟ ᱢᱮᱱᱟᱜ, ᱪᱮᱫ ᱞᱮᱠᱟ ᱟᱵᱚᱣᱟᱜ ᱫᱷᱚᱨᱚᱢ ᱨᱮ ᱟᱠᱚ ᱥᱮᱫ ᱠᱚ ᱜᱚᱦᱚᱲᱮᱫ ᱵᱚᱱᱟ ᱠᱚ᱾ ᱢᱤᱫᱴᱟᱝ ᱟᱵᱚ ᱚᱲᱟᱜ ᱟᱹᱛᱩ ᱨᱮ ᱮᱴᱟᱜ ᱜᱤᱫᱽᱨᱟᱹ ᱵᱟᱯᱞᱟ ᱦᱩᱭ ᱞᱮᱱᱠᱷᱟᱱ ᱜᱮ ᱱᱩᱠᱩ ᱦᱤᱱᱫᱩ ᱫᱷᱚᱨᱚᱢ ᱨᱮᱱ ᱠᱤᱪᱷᱩ ᱜᱤᱫᱽᱨᱟᱹ ᱠᱚ ᱱᱩᱠᱩ ᱞᱟᱹᱭ ᱢᱮᱱᱟᱜᱼᱟ, ᱟᱵᱚ ᱠᱟᱨᱛᱤᱠ ᱵᱚᱸᱜᱟ ᱠᱚ ᱜᱤᱰᱤ ᱦᱚᱴᱚ ᱠᱟᱜᱼᱟ᱾ ᱟᱨ ᱟᱠᱚ ᱠᱚ ᱞᱟᱹᱭᱟ, "ᱢᱟ ᱠᱟᱨᱛᱤᱠ ᱵᱚᱸᱜᱟ ᱜᱤᱰᱤ ᱥᱮᱵᱟᱭ ᱢᱮ, ᱛᱟᱦᱚᱞᱮ ᱠᱷᱟᱱ ᱫᱚ ᱟᱢᱟᱜ ᱱᱚᱣᱟ ᱜᱤᱫᱽᱨᱟᱹ ᱦᱩᱭᱩᱜ ᱛᱟᱢᱟ, ᱜᱤᱫᱽᱨᱟᱹ ᱠᱟᱨᱛᱤᱠ ᱞᱮᱠᱟ ᱦᱩᱭᱩᱜᱼᱟ, ᱚᱢᱩᱠ ᱛᱚᱢᱩᱠ ᱦᱩᱭᱩᱜᱼᱟ᱾" ᱟᱵᱚ ᱥᱚᱨᱚᱥᱚᱛᱤ ᱵᱚᱸᱜᱟ ᱠᱚ ᱥᱟᱢᱵᱟᱣᱟᱫ ᱵᱚᱱᱟ, ᱡᱮ ᱥᱚᱨᱚᱥᱚᱛᱤ ᱵᱚᱸᱜᱟ ᱞᱮᱠᱷᱟᱱ ᱫᱚ ᱟᱵᱚᱣᱟᱜ ᱵᱤᱫᱽᱫᱟᱹ ᱦᱩᱭᱩᱜ ᱛᱟᱢᱟ᱾ ᱟᱨᱚ ᱦᱟᱱᱛᱮ ᱱᱟᱛᱮ ᱠᱟᱛᱮ ᱱᱚᱜᱼᱚᱭ ᱡᱮ ᱟᱵᱚ ᱦᱤᱱᱫᱩ ᱠᱚᱨᱚᱱ ᱨᱮᱱᱟᱜ ᱥᱮ ᱤᱥᱟᱹᱭ ᱠᱚᱨᱚᱱ ᱨᱮᱱᱟᱜ ᱡᱮ ᱢᱩᱥᱞᱤᱢ ᱠᱚᱨᱚᱱ ᱨᱮᱱᱟᱜ ᱢᱤᱫᱴᱟᱝ ᱠᱟᱹᱢᱤ ᱦᱚᱨᱟ ᱞᱮᱛᱟᱲ ᱥᱟᱵ ᱠᱷᱟᱹᱛᱤᱨ ᱛᱮ ᱟᱵᱚ ᱦᱚᱲ ᱫᱚ ᱟᱨᱚ ᱩᱱᱟᱹᱜ ᱵᱚᱱ ᱪᱷᱤᱭᱟᱹ ᱵᱤᱭᱟᱹ ᱟᱠᱟᱱᱟ᱾ ᱚᱱᱟᱛᱮ ᱱᱤᱛᱚᱜ ᱫᱚ ᱥᱮᱫᱟᱭ ᱨᱮᱱᱟᱜ ᱦᱚᱲ ᱦᱚᱭ ᱱᱤᱛᱚᱜ ᱫᱚ ᱟᱫᱚ ᱠᱟᱞᱪᱟᱨ ᱦᱤᱡᱩᱜ ᱠᱟᱱᱟ᱾ ᱱᱤᱛᱚᱜ ᱫᱚ ᱱᱚᱣᱟ ᱨᱮᱱᱟᱜ ᱣᱟᱨᱠᱥᱚᱯ ᱦᱩᱭᱩᱜ ᱠᱟᱱᱟ ᱥᱮ ᱱᱚᱣᱟ ᱨᱮᱱᱟᱜ ᱜᱟᱞᱚᱪ ᱦᱩᱭᱩᱜ ᱠᱟᱱᱟ᱾ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱷᱨᱤᱠᱩᱭᱮᱱᱴ ᱜᱟᱞᱚᱪ ᱠᱚ ᱫᱚᱦᱚᱭᱮᱫᱟ᱾ ᱤᱧ ᱥᱟᱹᱨᱤ ᱫᱷᱚᱨᱚᱢ ᱵᱟᱹᱭᱥᱤ ᱛᱚᱨᱚᱯ ᱠᱷᱚᱱᱟᱜ ᱥᱟᱹᱨᱤ ᱫᱷᱚᱨᱚᱢ ᱨᱮᱱ ᱱᱩᱭ ᱤᱧ ᱨᱮᱱ ᱦᱚᱲ ᱠᱚ ᱥᱟᱹᱨᱤ ᱫᱷᱚᱨᱚᱢ ᱨᱮ ᱯᱨᱚᱪᱟᱨᱚᱠ ᱜᱩᱨᱩ ᱦᱤᱥᱟᱹᱵ ᱛᱮ ᱤᱧ ᱚᱱᱟ ᱟᱠᱚᱣᱟᱜ ᱥᱴᱮᱡᱽ ᱨᱮᱧ ᱥᱯᱤᱪ ᱮᱫᱟ, ᱢᱮᱱ ᱦᱚᱪᱚᱧ ᱠᱟᱛᱮ ᱫᱟᱹᱧ ᱠᱚ ᱤᱧᱟᱹᱜ ᱥᱴᱮᱡᱽ ᱨᱮ ᱩᱱᱠᱩ ᱦᱚᱸ ᱦᱮᱡ ᱠᱟᱛᱮ ᱠᱚ ᱞᱟᱹᱭ ᱫᱟᱠᱚ᱾ ᱟᱫᱚ ᱚᱱᱟ ᱞᱮᱠᱟᱛᱮ ᱱᱤᱛᱚᱜ ᱟᱵᱚᱣᱟᱜ ᱱᱚᱜᱼᱚ ᱱᱟ ᱥᱟᱹᱠᱷᱤ ᱥᱟᱵ ᱠᱟᱛᱮ ᱯᱟᱹᱦᱤᱞᱟᱜ ᱡᱟᱦᱟᱸ ᱢᱩᱪᱟᱹᱫ ᱟᱠᱟᱱ ᱠᱟᱛᱷᱟ, ᱟᱵᱚᱣᱟᱜ ᱫᱚ ᱥᱮᱨᱮᱧ ᱨᱮᱜᱮ ᱠᱟᱛᱷᱟ ᱥᱟᱵ ᱢᱮᱱᱟᱜᱼᱟ᱾ ᱟᱵᱚᱣᱟᱜ ᱱᱚᱛᱷᱤ ᱫᱚ ᱚᱱᱟ ᱥᱮᱨᱮᱧ ᱨᱮᱜᱮ ᱢᱮᱱᱟᱜᱼᱟ᱾ ᱥᱮᱨᱮᱧ ᱟᱫ ᱟᱠᱟᱱᱟ, ᱥᱮᱨᱮᱧ ᱵᱟᱝ ᱟᱫ ᱟᱠᱟᱱᱟ, ᱫᱷᱟᱹᱨᱛᱤ ᱨᱮ ᱛᱤᱱᱟᱹᱜ ᱟᱫ ᱟᱠᱟᱱᱟ, ᱟᱵᱚᱣᱟᱜ ᱚᱱᱟ ᱢᱟᱨᱮ ᱥᱮᱨᱮᱧ, ᱵᱟᱦᱟ ᱥᱮᱨᱮᱧ, ᱵᱚᱸᱜᱟ ᱦᱩᱢᱴᱤ ᱥᱮᱨᱮᱧ, ᱵᱚᱸᱜᱟ ᱰᱟᱦᱟᱨ ᱥᱮᱨᱮᱧ, ᱚᱡᱚᱜ ᱡᱟᱯᱟᱜ ᱥᱮᱨᱮᱧ, ᱵᱷᱟᱸᱰᱟᱱ ᱥᱮᱨᱮᱧ, ᱥᱮ ᱥᱚᱦᱨᱟᱭ ᱥᱮᱨᱮᱧ, ᱱᱚᱣᱟ ᱥᱮᱨᱮᱧ ᱠᱚ ᱵᱟᱝ ᱟᱫ ᱠᱟᱱᱟ᱾ ᱮᱠᱫᱚᱢ᱾ ᱱᱚᱣᱟ ᱨᱮᱜᱮ ᱟᱵᱚᱣᱟᱜ ᱥᱟᱹᱨᱤ ᱫᱷᱚᱨᱚᱢ ᱨᱮᱱᱟᱜ ᱟᱥᱚᱞ ᱤᱛᱟᱹ ᱫᱚ ᱱᱚᱰᱮ ᱨᱚᱦᱚᱭ ᱜᱮ ᱢᱮᱱᱟᱜᱼᱟ᱾ ᱮᱠᱫᱚᱢ᱾ ᱥᱟᱹᱨᱤ ᱫᱷᱚᱨᱚᱢ ᱨᱮᱱᱟᱜ ᱤᱛᱟᱹ ᱢᱮᱱ ᱠᱮᱫ ᱛᱟᱵᱚᱱᱟ᱾ ᱱᱤᱛᱚᱝ ᱤᱛᱟᱹ ᱫᱚ, ᱤᱛᱟᱹ ᱵᱚᱞᱛᱮ ᱤᱧ ᱢᱤᱫᱴᱮᱱ ᱠᱟᱛᱷᱟᱧ ᱞᱟᱹᱭ ᱠᱷᱟᱡ, ᱢᱤᱫᱴᱮᱱ ᱫᱤᱠᱩ ᱥᱮ ᱵᱟᱢᱵᱲᱮ, ᱦᱤᱱᱫᱩ ᱫᱷᱚᱨᱚᱢ ᱨᱮᱱᱟᱜ ᱠᱟᱛᱷᱟ ᱡᱩᱫᱤ ᱦᱩᱭᱩᱜ ᱠᱷᱟᱱ, ᱵᱟᱢᱵᱲᱮ ᱛᱮ ᱟᱭᱟᱝ ᱢᱤᱫᱴᱮᱱ ᱜᱤᱫᱽᱨᱟᱹ ᱪᱷᱟᱹᱴᱭᱟᱹᱨᱮᱭᱟᱭ, ᱵᱟᱯᱞᱟᱭᱮᱭᱟᱭ ᱥᱮ ᱵᱷᱟᱸᱰᱟᱱᱮᱭᱟᱭ ᱵᱟᱢᱵᱲᱮ ᱦᱮᱡ ᱠᱟᱛᱮ᱾ ᱮᱵᱚᱝ ᱚᱱᱟ ᱥᱟᱹᱨᱤ ᱫᱷᱚᱨᱚᱢ ᱨᱮᱱᱟᱜ ᱵᱤᱥᱮᱥᱚᱛᱚ ᱫᱚ ᱪᱮᱫ ᱠᱟᱱ ᱛᱟᱵᱚᱱᱟ, ᱟᱭᱰᱮᱱᱴᱤᱴᱤ ᱥᱮ ᱢᱮᱱ ᱢᱮᱱ ᱚᱝᱥᱚ ᱡᱩᱫᱤᱢ ᱞᱟᱹᱭ ᱠᱷᱟᱱ, ᱥᱟᱹᱨᱤ ᱫᱷᱚᱨᱚᱢ ᱠᱷᱟᱱ ᱫᱚ ᱱᱤᱭᱟᱹ ᱫᱚ ᱵᱟᱝ ᱜᱟᱱᱚᱜ ᱛᱟᱵᱚᱱᱟ ᱡᱮ ᱵᱟᱢᱵᱲᱮ ᱵᱟᱭ ᱦᱮᱡ ᱫᱟᱲᱮᱭᱟᱜᱼᱟ, ᱡᱮᱢᱚᱱ ᱱᱟᱭᱠᱮ ᱛᱮ ᱪᱮᱫ ᱢᱮᱱᱟᱜ ᱛᱟᱵᱚᱱᱟ ᱵᱤᱥᱮᱥᱚᱛᱚ ᱫᱚ? ᱦᱮᱸ, ᱵᱤᱥᱮᱥᱚᱛᱚ ᱦᱩᱭᱩᱜ ᱠᱟᱱᱟ ᱥᱟᱹᱨᱤ ᱫᱷᱚᱨᱚᱢ ᱫᱚ ᱡᱚᱱᱢᱚ ᱠᱷᱚᱱᱟᱜ ᱦᱤᱡᱩᱜᱼᱟ᱾ ᱟᱪᱪᱷᱟ᱾ ᱥᱟᱹᱨᱤ ᱫᱷᱚᱨᱚᱢ ᱫᱚ ᱡᱟᱦᱟᱸᱭ ᱵᱟᱯᱛᱤᱥᱢᱟ ᱦᱟᱛᱟᱣ ᱠᱟᱛᱮ ᱠᱚᱱᱵᱷᱟᱨᱴ ᱠᱟᱛᱮ ᱫᱤᱠᱠᱷᱟ ᱦᱟᱛᱟᱣ ᱠᱟᱛᱮ ᱥᱟᱹᱨᱤ ᱫᱷᱚᱨᱚᱢ ᱫᱚ ᱵᱟᱝ ᱦᱩᱭᱩᱜᱼᱟ᱾ ᱚᱱᱱᱚ ᱡᱟᱹᱛᱤ ᱵᱟᱭ ᱦᱮᱡ ᱫᱟᱲᱮᱭᱟᱜᱼᱟ᱾ ᱵᱟᱭ ᱦᱮᱡ ᱫᱟᱲᱮᱭᱟᱜᱼᱟ, ᱠᱚᱠᱷᱚᱱᱳᱭ ᱵᱟᱭ ᱦᱮᱡ ᱫᱟᱲᱮᱭᱟᱜᱼᱟ᱾ ᱯᱟᱹᱨᱤᱥ ᱪᱷᱟᱲᱟ ᱮᱴᱟᱜ ᱯᱟᱹᱨᱤᱥ᱾ ᱮᱠᱫᱚᱢ ᱠᱚᱠᱷᱚᱱᱳᱭ ᱵᱟᱭ ᱦᱮᱡ ᱫᱟᱲᱮᱭᱟᱜᱼᱟ᱾ ᱱᱚᱣᱟ ᱢᱟ ᱢᱤᱫᱴᱟᱝ ᱟᱵᱚ ᱵᱤᱥᱮᱥᱚᱛᱛᱚ ᱠᱟᱱᱟ, ᱞᱤᱴᱟᱹ ᱱᱚᱣᱟ ᱮᱴᱮᱫ ᱟᱵᱚ ᱴᱷᱮᱱ ᱫᱚᱦᱚ ᱦᱚᱴᱚ ᱠᱟᱫᱟ᱾ ᱟᱵᱚᱣᱟᱜ ᱥᱟᱹᱨᱤ ᱫᱷᱚᱨᱚᱢ ᱫᱚ ᱡᱚᱱᱢᱚ ᱥᱩᱛᱨᱮ ᱦᱤᱡᱩᱜᱼᱟ᱾ ᱢᱤᱫᱴᱟᱝ ᱡᱚᱱᱢᱚ ᱠᱷᱚᱱ ᱜᱮ ᱢᱤᱫᱴᱟᱝ ᱜᱤᱫᱽᱨᱟᱹ ᱡᱚᱠᱷᱚᱱ ᱜᱮ ᱱᱟᱨᱛᱟ ᱪᱷᱟᱹᱴᱭᱟᱹᱨ ᱦᱩᱭᱩᱜ ᱠᱟᱱ ᱛᱟᱭᱟ, ᱩᱱᱤ ᱡᱟᱹᱛᱤᱭ ᱧᱟᱢ ᱮᱫᱟ᱾ ᱡᱚᱠᱷᱚᱱ ᱜᱮ ᱱᱩᱭᱟᱜ ᱪᱟᱪᱳ ᱪᱷᱟᱹᱴᱭᱟᱹᱨ ᱦᱩᱭᱩᱜ ᱠᱟᱱ ᱜᱮ, ᱫᱷᱚᱨᱚᱢᱮ ᱧᱟᱢ ᱮᱫᱟ᱾ ᱟᱵᱚᱨᱮᱱ ᱱᱟᱭᱠᱮ ᱜᱮ ᱵᱚᱸᱜᱟ ᱵᱩᱨᱩᱭ ᱛᱟᱵᱚᱱᱟᱭ, ᱢᱟᱹᱡᱷᱤ ᱦᱟᱲᱟᱢᱮ ᱫᱤᱠᱠᱷᱤᱛ ᱛᱟᱵᱚᱱᱟ᱾ ᱛᱟᱦᱞᱮ ᱱᱚᱜᱼᱚᱭ ᱡᱮ ᱱᱚᱣᱟ ᱢᱤᱫ ᱥᱤᱥᱴᱮᱢ ᱢᱮᱱᱟᱜᱼᱟ, ᱟᱫᱚ ᱟᱵᱚᱨᱮᱱ ᱦᱚᱲᱮ ᱜᱚᱡ ᱞᱮᱱᱠᱷᱟᱱ ᱢᱟᱹᱡᱷᱤ ᱦᱟᱲᱟᱢ ᱪᱷᱟᱲᱟ ᱢᱚᱲᱟ ᱵᱟᱭ ᱩᱰᱩᱠᱟ᱾ ᱢᱤᱫᱴᱟᱝ ᱜᱤᱫᱽᱨᱟᱹ ᱚᱲᱟᱜ ᱨᱮ ᱟᱹᱛᱩ ᱨᱮ ᱦᱮᱡ ᱞᱮᱱᱠᱷᱟᱱ, ᱱᱟᱣᱟ ᱠᱚᱞᱮ ᱵᱟᱞᱮ ᱩᱭᱩᱜ ᱞᱮᱱᱠᱷᱟᱱ ᱫᱚ ᱢᱟᱹᱡᱷᱤ ᱦᱟᱲᱟᱢ ᱪᱷᱟᱲᱟ ᱱᱩᱭᱟᱜ ᱯᱩᱠᱷᱨᱤ ᱨᱮ ᱱᱩᱭᱟᱜ ᱪᱷᱚᱛ ᱵᱚᱦᱮᱞ ᱵᱟᱭ ᱦᱩᱭᱩᱜᱼᱟ᱾ ᱱᱩᱭ ᱢᱟᱹᱡᱷᱤ ᱦᱟᱲᱟᱢ ᱪᱷᱟᱲᱟ ᱱᱩᱭᱟᱜ ᱪᱷᱟᱹᱴᱭᱟᱹᱨ ᱵᱟᱝ ᱦᱩᱭᱩᱜᱼᱟ᱾ ᱢᱟᱹᱡᱷᱤ ᱦᱟᱲᱟᱢ ᱵᱟᱭ ᱛᱤᱸᱜᱩ ᱞᱮᱱᱠᱷᱟᱱ ᱫᱚ ᱱᱩᱭᱟᱜ ᱵᱟᱯᱞᱟ ᱱᱟᱣᱟ ᱯᱮᱲᱟ ᱵᱟᱠᱚ ᱫᱟᱨᱟᱢᱚᱜᱼᱟ᱾ ᱱᱚᱜᱼᱚᱭ ᱡᱮ ᱟᱵᱚ ᱢᱤᱫᱴᱟᱝ ᱢᱮᱱᱟᱜ ᱵᱚᱱ, ᱱᱚᱣᱟ ᱨᱮᱱᱟᱜ ᱠᱟᱹᱢᱤ ᱦᱚᱨᱟ ᱨᱮᱱᱟᱜ ᱟᱵᱚ ᱥᱤᱥᱴᱮᱢ ᱢᱮᱱᱟᱜ ᱛᱟᱵᱚᱱ ᱫᱚ, ᱡᱟᱦᱟᱸ ᱫᱚ ᱩᱱᱠᱩ ᱫᱤᱠᱩ ᱠᱷᱚᱱᱟᱜ ᱫᱚ ᱵᱷᱮᱜᱟᱨ ᱜᱮᱭᱟ᱾ ᱩᱱᱠᱩ ᱫᱚ ᱟᱹᱰᱤ ᱨᱚᱠᱚᱢ ᱵᱷᱟᱵᱽᱱᱟ ᱯᱨᱚᱛᱷᱟ ᱢᱮᱱᱟᱜ ᱛᱟᱠᱚᱣᱟ᱾ ᱟᱠᱚ ᱴᱷᱮᱱ ᱫᱚ ᱚᱱᱟ ᱟᱠᱚ ᱫᱚ ᱥᱚᱨᱮᱥ ᱦᱩᱭ ᱫᱟᱲᱮᱭᱟᱜᱼᱟ, ᱢᱮᱱᱠᱷᱟᱱ ᱟᱵᱚ ᱫᱚ ᱩᱱᱠᱩ ᱫᱚ ᱩᱯᱚᱡᱟᱹᱛᱤ ᱫᱚᱵᱚᱱ ᱵᱟᱝ ᱠᱟᱱᱟ᱾ ᱠᱟᱛᱷᱟ ᱦᱩᱭᱩᱜ ᱠᱟᱱᱟ, ᱨᱚᱞ ᱢᱩᱡ ᱰᱷᱚᱰᱟ ᱢᱩᱡ ᱫᱚᱠᱚ ᱢᱤᱫ ᱨᱚᱠᱚᱢ ᱜᱮᱭᱟ᱾ ᱨᱚᱞ ᱢᱩᱡᱟᱜ ᱫᱚᱞ ᱨᱮ ᱰᱷᱚᱰᱟ ᱢᱩᱡ ᱵᱟᱭ ᱛᱟᱦᱮᱱᱟ᱾ ᱱᱩᱭ ᱜᱮᱨ ᱜᱚᱡ ᱩᱛᱟᱹᱨᱮᱭᱟ ᱠᱚ᱾ ᱡᱩᱫᱤ ᱰᱷᱚᱰᱟ ᱢᱩᱡᱟᱜ ᱪᱮᱱᱟ ᱨᱚᱞ ᱢᱩᱡ ᱨᱮ ᱜᱮᱨ ᱩᱛᱟᱹᱨᱮᱭᱟ, ᱜᱮᱨ ᱜᱚᱡ ᱩᱛᱟᱹᱨᱮᱭᱟ ᱠᱚ᱾ ᱟᱵᱚ ᱢᱤᱫᱴᱟᱝ ᱠᱚᱜ ᱟᱜ ᱫᱚᱞ ᱨᱮ ᱢᱤᱫᱴᱟᱝ ᱯᱩᱥᱤ ᱠᱚᱦᱚᱸ ᱵᱟᱭ ᱛᱟᱦᱮᱱᱟ, ᱯᱩᱸᱰ ᱠᱚᱣᱟᱜ ᱫᱚᱞ ᱨᱮ ᱚᱱᱟ ᱠᱚ ᱵᱟᱝ ᱵᱤᱱ ᱛᱟᱦᱮᱱᱟ᱾ ᱟᱫᱚ ᱢᱤᱫᱴᱟᱝ ᱥᱤᱢ ᱨᱮᱱ ᱦᱚᱯᱚᱱ ᱟᱨ ᱢᱤᱫᱴᱟᱝ ᱥᱤᱢ ᱴᱷᱮᱱ ᱵᱟᱭ ᱦᱟᱹᱢᱵᱩᱫ ᱠᱚᱣᱟ᱾ ᱡᱩᱫᱤ ᱦᱟᱹᱢᱵᱩᱫᱮᱭᱟᱭ, ᱡᱩᱫᱤ ᱩᱱᱤ ᱦᱚᱵᱚᱨᱮᱭᱟᱭ, ᱩᱱᱤ ᱵᱟᱭ ᱦᱚᱵᱚᱨᱚᱜᱼᱟ, ᱱᱩᱭ ᱛᱷᱚᱵᱞᱟ ᱜᱚᱡ ᱩᱛᱟᱹᱨᱮᱭᱟᱭ᱾ ᱛᱟᱦᱞᱮ ᱟᱵᱚ ᱱᱚᱣᱟ ᱥᱟᱹᱨᱤ ᱫᱷᱚᱨᱚᱢ ᱵᱟᱫ ᱠᱟᱛᱮ ᱮᱴᱟᱜ ᱥᱮᱨᱣᱟ ᱨᱮᱵᱚᱱ ᱥᱮᱱ ᱞᱮᱱᱠᱷᱟᱱ ᱫᱚ ᱟᱵᱚ ᱫᱚ ᱠᱚ ᱛᱷᱚᱵᱞᱟ ᱜᱚᱡ ᱵᱚᱱᱟ᱾ ᱚᱱᱟ ᱜᱩᱡᱩᱜ ᱦᱚᱨ ᱨᱮᱜᱮ ᱟᱵᱚ ᱚᱱᱛᱮ ᱫᱚᱵᱚᱱ ᱥᱮᱱᱚᱜ ᱠᱟᱱᱟ᱾ ᱤᱧ ᱢᱮᱱᱟ ᱟᱞᱚᱵᱚᱱ ᱥᱮᱱᱚᱜ ᱢᱟ᱾ ᱟᱵᱚᱨᱮᱱ ᱵᱚᱸᱜᱟ ᱫᱚ ᱡᱮᱣᱮᱫ ᱢᱮᱱᱟᱜ ᱠᱚᱣᱟ᱾ ᱱᱚᱜᱼᱚᱭ ᱡᱮ ᱱᱚᱣᱟ ᱢᱟᱜᱽ, ᱱᱚᱜᱼᱚᱭ ᱱᱤᱛᱚᱜ ᱵᱚᱱ ᱧᱮᱞ ᱠᱮᱫᱟ, ᱢᱟᱜ ᱢᱚᱬᱮ ᱦᱩᱭᱱᱟ᱾ ᱟᱵᱚᱣᱟᱜ ᱥᱮᱨᱮᱧ ᱛᱟᱞᱟᱛᱮ, ᱨᱩ ᱛᱟᱞᱟ ᱛᱮᱜᱮ, ᱚᱬᱦᱮ ᱛᱟᱞᱟᱛᱮ ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ, ᱜᱚᱸᱥᱟᱭ ᱮᱨᱟ, ᱱᱩᱠᱩ ᱠᱚ ᱥᱮᱴᱮᱨ ᱮᱱᱟ᱾ ᱱᱤᱭᱟᱹ ᱥᱟᱹᱨᱤ ᱫᱷᱚᱨᱚᱢ ᱨᱮᱱᱟᱜ ᱢᱤᱫᱴᱮᱱ ᱟᱹᱰᱤ ᱢᱟᱨᱟᱝ ᱮᱠᱫᱚᱢ ᱮᱴᱟᱜ ᱡᱟᱹᱛᱤ ᱨᱮᱱ ᱡᱟᱦᱟᱸ ᱛᱤᱱᱟᱹᱜ ᱠᱚ ᱥᱮᱨᱮᱧ ᱟᱠᱚ, ᱥᱮᱛᱟᱜ ᱠᱷᱚᱱᱟᱜ ᱚᱥᱴᱚᱢ ᱯᱨᱚᱦᱚᱨ, ᱫᱟᱫᱚᱥ ᱯᱨᱚᱦᱚᱨ, 72 ᱯᱨᱚᱦᱚᱨ ᱠᱚ ᱦᱚᱨᱮ ᱠᱨᱤᱥᱱᱚ ᱥᱚᱝᱠᱤᱨᱛᱚᱱ ᱨᱮᱦᱚᱸ ᱠᱚ ᱠᱨᱤᱥᱱᱚ ᱥᱮ ᱛᱤᱨᱮ ᱵᱟᱭ ᱦᱤᱡᱩᱜᱼᱟ᱾ ᱟᱵᱚ ᱫᱚ ᱢᱤᱫᱴᱟᱝ ᱥᱮᱨᱮᱧ ᱞᱮᱠᱷᱟᱱ ᱜᱮ, ᱵᱟᱦᱟ ᱢᱟᱜ ᱢᱚᱬᱮ ᱫᱤᱱ ᱵᱚᱱ ᱜᱚᱴᱟ ᱞᱮᱠᱷᱟᱱ ᱜᱮ ᱮᱠᱫᱚᱢ ᱠᱚ, ᱚᱠᱚᱭ ᱥᱟᱫᱚᱢ ᱴᱷᱮᱱ ᱚᱠᱚᱭ ᱦᱚᱲ ᱴᱷᱮᱱ ᱵᱚᱞᱚᱜᱼᱟ ᱵᱟᱢ ᱵᱩᱡᱽ ᱫᱟᱲᱮᱭᱟᱜᱼᱟ᱾ ᱴᱷᱤᱠ ᱜᱮ ᱥᱮᱴᱮᱨᱚᱜᱼᱟ᱾ ᱱᱚᱜᱼᱚᱭ ᱡᱮ ᱢᱟᱜ ᱢᱚᱬᱮ ᱨᱮ ᱢᱟᱨᱟᱝ ᱵᱩᱨᱩ ᱜᱮ ᱫᱟᱲᱮ ᱪᱮᱫ, ᱱᱚᱜᱼᱚᱭ ᱡᱮ ᱢᱟᱜ ᱦᱩᱭᱩᱜ ᱫᱚ, ᱱᱚᱣᱟ ᱢᱟᱜ ᱫᱚ ᱚᱠᱚᱭ ᱦᱚᱸ ᱵᱟᱭ ᱥᱮᱫ ᱫᱟᱲᱮᱭᱟᱜᱼᱟ, ᱢᱟᱨᱟᱝ ᱵᱩᱨᱩ ᱴᱷᱮᱱ ᱜᱮ ᱪᱮᱫ ᱠᱚ᱾ ᱛᱟᱦᱞᱮ ᱱᱚᱜᱼᱚᱭ ᱡᱮ ᱱᱚᱣᱟ ᱟᱵᱚᱣᱟᱜ ᱱᱩᱱ ᱢᱟᱨᱟᱝ ᱱᱚᱣᱟ ᱥᱮᱨᱮᱧ ᱨᱮ, ᱱᱚᱣᱟ ᱠᱟᱛᱷᱟ ᱨᱮ ᱫᱟᱲᱮ ᱢᱮᱱᱟᱜᱼᱟ, ᱵᱚᱸᱜᱟ ᱨᱮ ᱵᱚᱦᱚᱜ ᱨᱮ ᱦᱤᱡᱩᱜ ᱠᱟᱱᱟ᱾ ᱤᱧ ᱱᱚᱝᱠᱟ ᱥᱟᱹᱨᱤ ᱫᱷᱚᱨᱚᱢ ᱨᱮᱱᱟᱜ ᱡᱟᱦᱮᱨᱤᱧ ᱵᱮᱨᱮᱫᱟ, ᱤᱧ ᱱᱚᱝᱠᱟ 45ᱴᱤ ᱞᱮᱠᱟ ᱡᱟᱦᱮᱨᱤᱧ ᱵᱮᱨᱮᱫ ᱠᱟᱫᱟ᱾ ᱱᱚᱣᱟ ᱨᱮ ᱟᱹᱰᱤ ᱨᱚᱠᱚᱢ ᱥᱟᱫᱚᱢ ᱠᱷᱚᱡ ᱠᱟᱱᱟ, ᱠᱟᱹᱴᱤᱡ ᱠᱟᱹᱴᱤᱡ ᱜᱤᱫᱽᱨᱟᱹ ᱠᱚ ᱵᱷᱚᱨᱚᱜ ᱠᱟᱱᱟ ᱚᱱᱠᱟᱱᱟᱜ ᱱᱟᱣᱟ ᱱᱟᱣᱟ ᱟᱹᱛᱩ ᱨᱮ᱾ ᱚᱸᱰᱮ ᱠᱷᱚᱱᱟᱜ ᱱᱩᱠᱩ ᱴᱷᱮᱱ ᱠᱷᱚᱱᱤᱧ ᱵᱟᱲᱟᱭ ᱠᱟᱫᱟ, ᱱᱩᱠᱩ ᱡᱚᱠᱷᱚᱱ ᱱᱚᱣᱟ ᱠᱚ ᱧᱮᱞ ᱮᱫᱟ, ᱱᱩᱠᱩ ᱵᱟᱠᱚ ᱵᱩᱡᱽ ᱫᱟᱲᱮᱭᱟᱜ ᱠᱟᱱᱟ ᱪᱮᱫ ᱮ ᱪᱤᱠᱟᱹᱭᱟ᱾ ᱢᱮᱫ ᱡᱟᱹᱯᱤᱫ ᱠᱟᱛᱮ ᱢᱤᱫᱴᱟᱝ ᱢᱮᱨᱚᱢ ᱮ ᱢᱟᱜᱮ ᱠᱟᱱᱟ᱾ ᱱᱚᱣᱟ ᱫᱚ ᱟᱵᱚᱣᱟᱜ ᱥᱟᱱᱛᱟᱲ ᱡᱟᱹᱛᱤᱭᱟᱜ ᱱᱩᱱ ᱢᱟᱨᱟᱝ ᱫᱩᱨᱤᱵᱽ ᱢᱮᱱᱟᱜ ᱛᱟᱵᱚᱱᱟ, ᱱᱩᱱ ᱢᱟᱨᱟᱝ ᱥᱚᱢᱯᱚᱫ ᱢᱮᱱᱟᱜᱼᱟ᱾ ᱱᱚᱣᱟ ᱵᱟᱫ ᱠᱟᱛᱮ ᱚᱠᱟ ᱥᱮᱫ ᱵᱚᱱ ᱪᱟᱞᱟᱜ ᱠᱟᱱᱟ? ᱫᱮ ᱱᱚᱰᱮ ᱵᱚᱱ ᱦᱤᱡᱩᱜ ᱢᱟ, ᱱᱚᱰᱮ ᱟᱵᱚ ᱡᱟᱹᱛᱤ ᱴᱷᱤᱠ ᱵᱟᱧᱪᱟᱜᱼᱟ᱾ ᱟᱵᱚ ᱱᱚᱣᱟ ᱫᱤᱥᱚᱢ ᱨᱮ ᱵᱚᱸᱜᱟ ᱵᱩᱨᱩ ᱠᱚ ᱢᱮᱱ ᱫᱟᱠᱚ, ᱟᱞᱮ ᱵᱮᱲᱦᱟᱭ ᱠᱟᱛᱮ ᱟᱞᱮ ᱠᱚ ᱚᱪᱚᱜᱚᱜᱼᱟ᱾ ᱱᱚᱣᱟ ᱡᱚᱠᱷᱚᱱ ᱟᱵᱚ ᱠᱳᱨᱳᱱᱟ ᱱᱚᱣᱟ ᱫᱤᱥᱚᱢ ᱨᱮ ᱦᱮᱡ ᱮᱱᱟ, ᱤᱧ ᱛᱚ ᱱᱚᱣᱟ ᱫᱷᱚᱨᱚᱢ ᱪᱚᱨᱪᱟᱱ ᱦᱚᱲ ᱠᱟᱹᱱᱟᱹᱧ᱾ ᱩᱱᱨᱮ ᱱᱩᱠᱩ ᱫᱤᱥᱚᱢ ᱵᱚᱸᱜᱟ ᱵᱷᱚᱨ ᱠᱟᱛᱮ ᱤᱧ ᱠᱚ ᱢᱮᱱ ᱠᱮᱫᱤᱧᱟᱹ, ᱦᱚᱲ ᱴᱷᱮᱱ ᱠᱚ ᱞᱟᱹᱭ ᱠᱟᱫᱟ ᱡᱮ ᱫᱤᱥᱚᱢ ᱨᱮ ᱟᱹᱰᱤ ᱢᱟᱨᱟᱝ ᱱᱚᱣᱟ ᱵᱤᱯᱚᱫ ᱦᱤᱡᱩᱜ ᱠᱟᱱᱟ, ᱟᱞᱮ ᱵᱮᱲᱦᱟᱭ ᱨᱮ ᱛᱟᱦᱮᱱ ᱯᱮ᱾ ᱚᱱᱟᱛᱮ ᱟᱹᱰᱤ ᱦᱚᱲ ᱠᱚ ᱜᱚᱡ ᱟᱠᱟᱱᱟ, ᱟᱵᱚ ᱥᱟᱱᱛᱟᱲ ᱡᱟᱹᱛᱤ ᱠᱤᱱᱛᱩ ᱠᱷᱩᱵ ᱠᱚᱢ ᱵᱚᱱ ᱜᱚᱡ ᱟᱠᱟᱱᱟ᱾ ᱡᱟᱦᱟᱸᱭ ᱠᱚ ᱵᱟᱡᱟᱨᱤ ᱠᱚ ᱪᱟᱞᱟᱣ ᱟᱠᱟᱱᱟ, ᱦᱟᱱᱟ ᱱᱚᱣᱟ ᱠᱚ ᱮᱥᱴᱤ ᱥᱤᱴᱤ ᱠᱚ ᱛᱟᱦᱮᱸ, ᱩᱱᱠᱩ ᱜᱚᱡ ᱟᱠᱟᱱᱟ, ᱠᱤᱱᱛᱩ ᱦᱚᱲ ᱟᱵᱚ ᱪᱮᱫ ᱠᱚ ᱵᱟᱧᱪᱟᱣ ᱠᱟᱜ ᱠᱟᱱᱟ᱾ ᱱᱩᱠᱩ ᱠᱚ ᱢᱮᱱ ᱠᱟᱫᱟ ᱡᱮ ᱟᱯᱮ ᱫᱷᱩᱲᱟᱹ ᱟᱛᱟᱨ ᱯᱮ, ᱚᱲᱟᱜ ᱨᱮ ᱫᱷᱩᱲᱟᱹ ᱟᱛᱟᱨ ᱯᱮ, ᱥᱮᱛᱟᱜ ᱟᱹᱭᱩᱵ ᱫᱷᱩᱲᱟᱹᱣᱟᱜ ᱯᱮ᱾ ᱡᱚᱠᱷᱚᱱ ᱚᱱᱟ ᱠᱳᱨᱳᱱᱟ ᱦᱩᱭᱩᱜ ᱠᱟᱱᱟ, ᱯᱨᱚᱛᱛᱮᱠᱴᱤ ᱡᱟᱦᱮᱨ ᱜᱟᱲ ᱨᱮ, ᱡᱟᱦᱮᱨ ᱛᱷᱟᱱ ᱨᱮ ᱥᱩᱨ ᱥᱩᱨ ᱨᱮ ᱛᱩᱭᱩ ᱠᱚ ᱨᱟᱜ ᱟᱠᱟᱫᱟ, ᱠᱟᱨᱟᱡᱽ ᱠᱚ ᱨᱟᱜ ᱟᱠᱟᱫᱟ᱾ ᱱᱩᱠᱩ ᱢᱤᱫᱴᱮᱱ ᱥᱤᱜᱽᱱᱮᱞ ᱠᱚ ᱮᱢ ᱟᱠᱟᱫᱟ᱾ ᱛᱟᱦᱞᱮ ᱱᱚᱜᱼᱚᱭ ᱡᱮ ᱟᱵᱚ ᱵᱚᱸᱜᱟ ᱫᱚ ᱟᱵᱚ ᱱᱚᱝᱠᱟ ᱠᱚ ᱪᱤᱭᱟᱹᱣ ᱵᱚᱱᱟ, ᱟᱵᱚ ᱵᱟᱧᱪᱟᱣ ᱟᱹᱜᱩ ᱟᱠᱟᱫ ᱵᱚᱱᱟ ᱠᱚ, ᱱᱚᱜᱼᱚ ᱱᱟ᱾ ᱮᱠᱫᱚᱢ, ᱱᱚᱰᱮ ᱠᱟᱛᱷᱟ ᱛᱟᱞᱟᱛᱮ ᱟᱭᱢᱟ ᱠᱟᱛᱷᱟ ᱜᱮ ᱨᱟᱠᱟᱵ ᱦᱮᱡ ᱮᱱᱟ ᱠᱷᱟᱡ᱾ ᱱᱤᱛᱚᱝ ᱫᱚ ᱡᱟᱦᱟᱸ ᱠᱟᱛᱷᱟ ᱨᱮᱱᱟᱜ ᱢᱩᱞ ᱡᱟᱦᱟᱸ ᱛᱟᱦᱮᱸ ᱞᱮᱱᱟ, ᱥᱟᱹᱨᱤ ᱫᱷᱚᱨᱚᱢ ᱪᱮᱫᱟᱜ ᱵᱟᱝ ᱧᱟᱢᱚᱜ ᱠᱟᱱᱟ, ᱪᱮᱫ ᱠᱷᱟᱹᱛᱤᱨ ᱵᱟᱝ ᱧᱟᱢᱚᱜ ᱠᱟᱱᱟ, ᱪᱮᱫ ᱟᱵᱚ ᱦᱚᱲ ᱦᱚᱯᱚᱱᱟᱜ ᱚᱵᱚᱜᱚᱛᱚ, ᱚᱱᱟ ᱛᱟᱢᱟᱢ ᱠᱟᱛᱷᱟ ᱨᱮᱱᱟᱜ ᱠᱩᱠᱞᱤ ᱚᱸᱰᱮ ᱟᱨ ᱯᱟᱸᱪ ᱠᱟᱛᱷᱟᱢ ᱢᱮᱱ ᱠᱮᱫ ᱛᱟᱵᱚᱱᱟ᱾ ᱱᱤᱛᱚᱝ ᱫᱚ ᱢᱤᱫᱴᱮᱱ ᱠᱟᱛᱷᱟ ᱢᱤᱫᱴᱮᱱ ᱢᱩᱪᱟᱹᱫ ᱥᱮᱫ ᱦᱤᱡᱩᱜ ᱠᱟᱱᱟ ᱠᱷᱟᱡ, ᱱᱤᱭᱟᱹ ᱦᱚᱸ ᱡᱟᱦᱮᱨ ᱛᱷᱟᱱ ᱥᱮ ᱟᱵᱚᱱᱟᱜ ᱥᱟᱱᱛᱟᱲ ᱡᱟᱹᱛᱤ ᱠᱚᱣᱟᱜ ᱢᱤᱫ ᱢᱟᱨᱟᱝ ᱞᱟᱹᱭ ᱜᱟᱱᱚᱜᱼᱟ, ᱱᱤᱭᱟᱹ ᱫᱚ ᱠᱟᱱᱟ ᱥᱤᱨᱰᱮᱨᱟ ᱥᱮ ᱵᱚᱦᱚᱜ ᱠᱟᱱᱟ ᱞᱟᱹᱭᱟᱵᱚᱱ᱾ ᱱᱤᱭᱟᱹ ᱵᱮᱜᱚᱨ ᱢᱤᱫᱴᱮᱱ ᱡᱟᱹᱛᱤ ᱵᱟᱭ ᱛᱟᱦᱮᱸ ᱫᱟᱲᱮᱭᱟᱜᱼᱟ᱾ ᱟᱨ ᱱᱤᱭᱟᱹ ᱟᱭᱢᱟ ᱴᱚᱴᱷᱟ ᱨᱮᱜᱮ ᱵᱟᱹᱱᱩᱜᱼᱟ᱾ ᱱᱤᱛᱚᱝ ᱢᱤᱫᱴᱮᱱ ᱟᱛᱳ ᱨᱮ ᱧᱮᱞ ᱠᱟᱫᱟ, ᱱᱤᱡᱮᱧ ᱜᱟᱞᱚᱪ ᱫᱟ, ᱧᱮᱞ ᱫᱟ, ᱜᱨᱟᱥ ᱞᱮᱵᱮᱞ ᱨᱮ ᱟᱵᱚᱣᱟᱜ ᱢᱤᱫᱴᱮᱱ ᱮᱴᱟᱜ ᱫᱷᱚᱨᱚᱢ ᱨᱮᱱ ᱦᱚᱲ ᱦᱮᱡ ᱠᱟᱛᱮ ᱠᱚ, ᱢᱟᱱᱮ, ᱵᱚᱞᱚᱱ ᱠᱟᱱ ᱛᱮᱠᱚ ᱟᱵᱚᱨᱮᱱ ᱦᱚᱲ ᱦᱚᱯᱚᱱ ᱠᱚ ᱫᱷᱚᱨᱢᱟᱱᱛᱚᱨᱤᱠ ᱠᱚᱣᱟ ᱠᱚ ᱥᱮ ᱠᱚᱱᱵᱷᱟᱨᱴ ᱠᱚᱣᱟ ᱠᱚ᱾ ᱠᱤᱱᱛᱩ ᱱᱚᱝᱠᱟ ᱡᱟᱦᱟᱸ ᱵᱟᱝ ᱫᱤᱥᱟᱹᱜ ᱠᱟᱱᱟ, ᱠᱤᱪᱷᱩ ᱟᱭᱢᱟ ᱟᱛᱳ ᱜᱮ ᱢᱮᱱᱟᱜ ᱵᱚᱱᱟ᱾ ᱡᱩᱫᱤ 100 ᱥᱮ 50ᱴᱤ ᱢᱚᱫᱽᱫᱷᱮ ᱧᱮᱞᱟᱵᱚᱱ, 10ᱴᱤ ᱠᱤ ᱢᱚᱬᱮᱴᱤ ᱟᱛᱳ ᱨᱮ ᱡᱟᱦᱮᱨ ᱢᱮᱱᱟᱜᱼᱟ, ᱵᱟᱫ ᱵᱟᱹᱠᱤ ᱵᱟᱹᱱᱩᱜᱼᱟ 100 ᱢᱚᱫᱽᱫᱷᱮ᱾ ᱱᱚᱜᱼᱚᱭ ᱡᱮ ᱟᱵᱚ ᱠᱚ ᱢᱩᱫᱽ ᱨᱮᱜᱮ ᱟᱵᱚᱱᱟᱜ ᱦᱚᱸ ᱚᱱᱮ ᱵᱩᱡᱷᱟ ᱯᱩᱨᱟ ᱥᱮ ᱵᱟᱵᱚ ᱵᱩᱡᱷᱟᱹᱣ ᱦᱟᱛᱟᱣ ᱫᱟᱲᱮᱭᱟᱜ ᱠᱟᱱᱟ ᱱᱤᱡᱮᱨᱟᱜ ᱠᱟᱱᱟ, ᱚᱛᱷᱚᱪᱚ ᱠᱷᱨᱤᱥᱴᱟᱱ ᱠᱚ ᱪᱟᱜ ᱠᱟᱱᱟ, ᱱᱩᱠᱩ ᱤᱫᱤ ᱠᱟᱛᱮ ᱢᱤᱫ ᱫᱤᱱ ᱵᱟᱵᱚ ᱞᱟᱹᱭᱟ, "ᱵᱟᱹᱵᱩ, ᱦᱟᱯᱮ ᱟᱞᱚᱯᱮ ᱪᱟᱞᱟᱜᱼᱟ" ᱥᱮ "ᱪᱮᱫ ᱦᱩᱭᱩᱜ ᱠᱟᱱ ᱛᱟᱵᱚᱱᱟ", ᱱᱚᱝᱠᱟ ᱤᱫᱤ ᱠᱟᱛᱮ ᱟᱵᱚ ᱢᱩᱫᱽ ᱨᱮ ᱱᱤᱭᱟᱹ ᱵᱟᱝ ᱫᱤᱥᱟᱹᱜ ᱠᱟᱱ ᱛᱟᱵᱚᱱᱟ᱾ ᱚᱱᱮ ᱡᱤᱱᱤᱥ ᱪᱮᱫ ᱢᱮᱱᱟᱜᱼᱟ, ᱱᱚᱜᱼᱚᱭ ᱡᱮ ᱢᱤᱫᱴᱮᱱ ᱥᱤᱨᱰᱮᱨᱟ ᱥᱮ ᱵᱚᱦᱚᱜ ᱠᱟᱱ ᱛᱟᱵᱚᱱᱟ ᱡᱟᱦᱮᱨ ᱛᱷᱟᱱ, ᱱᱤᱭᱟᱹ ᱟᱛᱳ ᱨᱮ ᱵᱟᱹᱱᱩᱜᱼᱟ᱾ ᱱᱤᱭᱟᱹ ᱫᱚ ᱚᱠᱟ ᱞᱮᱠᱟᱛᱮ ᱵᱚᱱ ᱵᱮᱱᱟᱣ ᱫᱟᱲᱮᱭᱟᱜᱼᱟ ᱥᱮ ᱫᱚᱦᱚ ᱫᱟᱲᱮᱭᱟᱜᱼᱟ ᱵᱚᱱ, ᱱᱤᱭᱟᱹ ᱫᱚ ᱚᱠᱟ ᱵᱟᱨᱛᱟ ᱯᱮ ᱮᱢ ᱛᱟᱵᱚᱱᱟ, ᱪᱮᱫ ᱵᱟᱨᱛᱟ? ᱦᱮᱸ, ᱤᱧ ᱫᱚ ᱫᱮᱥ ᱫᱤᱥᱚᱢ ᱨᱮᱱ, ᱤᱧ ᱨᱮᱱ ᱥᱟᱹᱨᱤ ᱫᱷᱚᱨᱚᱢ ᱨᱮᱱ ᱢᱟᱹᱡᱷᱤ ᱵᱟᱵᱟ ᱛᱟᱠᱚ ᱴᱷᱮᱱ, ᱯᱟᱨᱜᱟᱱᱟ ᱵᱟᱵᱟ ᱛᱟᱠᱚ ᱴᱷᱮᱱ ᱱᱚᱜᱼᱚ ᱱᱚᱣᱟ ᱱᱮᱦᱚᱨ ᱡᱚᱦᱟᱨᱤᱧ ᱮᱢᱟ᱾ ᱟᱨ ᱤᱧ ᱫᱤᱥᱚᱢ ᱨᱮᱱ ᱢᱟᱨᱟᱝ ᱵᱩᱨᱩ, ᱟᱹᱭᱩᱨ ᱥᱩᱛᱩᱜ, ᱯᱤᱞᱪᱩ ᱦᱟᱲᱟᱢ, ᱯᱤᱞᱪᱩ ᱵᱩᱰᱷᱤ ᱨᱮᱱ ᱡᱟᱦᱟᱸᱭ ᱯᱚᱯᱚᱝᱲᱟ ᱠᱚ ᱴᱷᱮᱱ, ᱱᱩᱠᱩ ᱴᱷᱮᱱ ᱱᱚᱣᱟ ᱠᱟᱛᱷᱟᱧ ᱢᱮᱱᱟ, ᱟᱵᱚ ᱫᱚ ᱢᱤᱫᱴᱟᱝ ᱟᱹᱛᱩ ᱨᱮ ᱡᱟᱦᱮᱨ ᱵᱟᱝ ᱛᱟᱦᱮᱸ ᱞᱮᱱᱠᱷᱟᱱ ᱫᱚ ᱟᱵᱚᱣᱟᱜ ᱫᱷᱚᱨᱚᱢ ᱠᱷᱩᱱᱴᱤ ᱜᱮ ᱵᱟᱹᱱᱩᱜᱼᱟ᱾ ᱱᱚᱰᱮ ᱟᱨ ᱢᱤᱫᱴᱮᱱ ᱠᱟᱛᱷᱟᱧ ᱞᱟᱹᱭ ᱠᱮᱫᱟ, ᱡᱟᱦᱟᱸ ᱫᱚ ᱥᱟᱹᱨᱤ ᱫᱷᱚᱨᱚᱢ ᱠᱳᱰ ᱮᱢ ᱧᱟᱢ ᱠᱮᱫᱟ, ᱚᱛᱷᱚᱪᱚ ᱫᱷᱚᱨᱚᱢ ᱡᱟᱦᱮᱨ ᱛᱷᱟᱱ ᱢᱟᱹᱡᱷᱤ ᱛᱷᱟᱱ ᱵᱟᱹᱱᱩᱜ ᱛᱟᱢᱟ᱾ ᱵᱟᱹᱱᱩᱜ ᱛᱟᱢᱟ᱾ ᱛᱟᱦᱞᱮ ᱪᱤᱠᱟᱹᱛᱮᱢ ᱫᱚᱦᱚᱭᱟ? ᱚᱱᱟᱛᱮ ᱱᱚᱣᱟ, ᱚᱱᱟ ᱫᱚᱦᱚ ᱠᱳᱰ ᱟᱹᱜᱩᱭ ᱞᱟᱹᱜᱤᱫ ᱟᱵᱚ ᱱᱩᱠᱩ ᱜᱨᱟᱥᱨᱩᱴ ᱨᱮ ᱥᱮ ᱟᱵᱚ ᱦᱚᱲ ᱛᱟᱞᱟᱨᱮ ᱡᱚᱱᱚᱯᱚᱫ ᱨᱮ ᱱᱚᱣᱟ ᱫᱚ ᱠᱷᱩᱵ ᱥᱟᱹᱨᱤ ᱠᱟᱛᱷᱟ ᱜᱮ, ᱟᱹᱰᱤ ᱛᱷᱟᱱ, ᱟᱹᱰᱤ ᱟᱹᱛᱩ ᱨᱮᱜᱮ ᱡᱟᱦᱮᱨ ᱛᱷᱟᱱ ᱜᱮ ᱵᱟᱹᱱᱩᱜᱼᱟ᱾ ᱛᱟᱦᱞᱮ ᱱᱩᱭ ᱡᱮ ᱠᱷᱩᱱᱴᱤ ᱪᱷᱟᱲᱟ ᱢᱤᱫᱴᱟᱝ ᱢᱤᱦᱩ ᱫᱚ ᱪᱤᱠᱟᱹᱜᱼᱟᱭ? ᱦᱟᱹᱱᱤ ᱱᱮ ᱥᱟᱵ ᱤᱫᱤᱭᱮᱭᱟ᱾ ᱛᱟᱦᱞᱮ ᱱᱚᱜᱼᱚᱭ ᱡᱮ ᱟᱵᱚ ᱫᱷᱚᱨᱚᱢ ᱠᱷᱩᱱᱴᱤ ᱟᱵᱚᱨᱮ ᱡᱟᱦᱮᱨ ᱛᱷᱟᱱ ᱵᱟᱹᱱᱩᱜᱼᱟ, ᱛᱟᱦᱞᱮ ᱢᱟᱹᱡᱷᱤ ᱫᱚ ᱪᱮᱫ ᱨᱚᱦᱚᱭ ᱠᱟᱛᱮ ᱯᱷᱟᱴ ᱯᱩᱛᱤ ᱫᱚᱭ ᱨᱟᱹᱯᱩᱫᱟ, ᱵᱤᱦᱟᱹ ᱵᱟᱯᱞᱟ ᱫᱚᱭ ᱜᱚᱱᱚᱝ ᱯᱚᱱᱮ ᱪᱟᱯᱟᱞᱟ? ᱡᱟᱦᱮᱨ ᱫᱟᱨᱮ ᱨᱚᱦᱚᱭ ᱦᱩᱭᱩᱜ ᱛᱟᱭᱟ ᱛᱚ᱾ ᱢᱤᱫᱴᱟᱝ ᱥᱟᱨᱡᱚᱢ ᱥᱟᱠᱟᱢ ᱨᱮ ᱥᱤᱠᱟᱹ ᱠᱟᱹᱣᱰᱤ ᱮᱢ ᱠᱟᱛᱮ ᱡᱟᱦᱮᱨ ᱫᱟᱨᱮ ᱨᱚᱦᱚᱭᱟ, ᱞᱟᱹᱭᱟ ᱡᱟᱦᱮᱨ ᱫᱟᱨᱮ ᱵᱟ ᱫᱷᱚᱱ, ᱚᱱᱟ ᱨᱮᱠᱤᱱ ᱛᱚᱯᱚᱞᱚᱜ ᱛᱮ ᱠᱟᱛᱷᱟ ᱠᱤᱱ ᱜᱟᱞᱢᱟᱨᱟᱣᱟ᱾ ᱛᱟᱦᱞᱮ ᱟᱹᱛᱩ ᱨᱮ ᱯᱨᱮᱠᱴᱤᱠᱮᱞ ᱨᱮ ᱡᱟᱦᱮᱨ ᱜᱮ ᱵᱟᱹᱱᱩᱜ ᱛᱟᱭᱟ, ᱱᱚᱣᱟ ᱫᱚ, ᱱᱚᱣᱟ ᱨᱮᱱᱟᱜ ᱛᱟᱦᱞᱮ ᱛᱚ ᱚᱱᱠᱟ ᱵᱷᱟᱹᱭᱞᱩᱭᱮᱱᱟ᱾ ᱟᱹᱛᱩ ᱨᱮ ᱢᱟᱹᱡᱷᱤ ᱛᱷᱟᱱ ᱛᱟᱦᱮᱱ ᱦᱩᱭᱩᱜᱼᱟ᱾ ᱢᱟᱱᱮ ᱵᱚᱸᱜᱟ ᱜᱮᱢ ᱴᱩᱯᱤᱢ ᱦᱚᱨᱚᱜ ᱟᱠᱚ ᱠᱟᱱᱟ᱾ ᱵᱚᱸᱜᱟ ᱜᱮ ᱴᱷᱤᱠ, ᱪᱤᱠᱟᱹᱛᱮ ᱢᱟᱱᱵᱚ ᱴᱷᱤᱠ ᱴᱷᱟᱠ? ᱩᱱᱤ ᱪᱤᱠᱟᱹᱛᱮ ᱡᱟᱹᱛᱤ ᱞᱟᱦᱟᱜ ᱟᱭ? ᱵᱟᱭ ᱞᱟᱦᱟᱜᱼᱟ᱾ ᱚᱱᱮ ᱚᱱᱟᱛᱮ ᱟᱵᱚ ᱡᱟᱦᱟᱸᱭ ᱠᱚ ᱵᱷᱟᱹᱭᱞᱟᱹᱣ ᱠᱟᱱᱛᱮ, ᱟᱵᱚ ᱦᱚᱲᱟᱜ ᱦᱟᱱᱟ ᱱᱚᱣᱟ ᱱᱟᱲᱟ ᱠᱩᱲᱤ ᱨᱮᱠᱚ ᱧᱩᱨᱩᱜ ᱠᱟᱱᱛᱮ ᱪᱤᱠᱟᱹᱜ ᱠᱟᱱᱟ ᱠᱚ? ᱚᱱᱟ ᱦᱚᱛᱮᱡ ᱛᱮ ᱫᱚᱢᱮ ᱯᱟᱹᱣᱨᱟᱹ ᱠᱚ ᱧᱩᱭᱮᱫᱟ, ᱦᱟᱱᱟ ᱜᱩᱡᱩᱜ ᱠᱟᱱᱟ ᱠᱚ, ᱟᱫᱚ ᱠᱚ ᱞᱟᱹᱭᱫᱟ, "ᱤᱧ ᱫᱚ ᱩᱱᱤ ᱵᱚᱸᱜᱟᱭ ᱡᱚᱢᱤᱧ ᱠᱟᱱᱟ, ᱩᱢᱩᱠᱤᱧ ᱠᱟᱱᱟ, ᱛᱩᱢᱩᱠᱤᱧ ᱠᱟᱱᱟ᱾" ᱟᱹᱰᱤ ᱡᱟᱭᱜᱟ ᱨᱮ ᱱᱚᱝᱠᱟ ᱤᱧᱤᱧ ᱧᱮᱞ ᱟᱠᱟᱫᱟ, ᱢᱮᱱᱟᱠᱚ ᱡᱮ ᱡᱟᱦᱮᱨ ᱨᱚᱦᱚᱭ ᱞᱮᱠᱷᱟᱱ ᱫᱚ ᱟᱹᱛᱩ ᱰᱟᱹᱱ ᱠᱚ ᱪᱟᱱᱠᱮᱜᱼᱟ, ᱚᱱᱟᱛᱮ ᱵᱟᱠᱚ ᱵᱚᱛᱚᱨᱚᱜᱼᱟ ᱠᱚ, ᱞᱟᱹᱭᱟᱠᱚ, "ᱵᱟᱝ, ᱚᱱᱟ ᱫᱚ ᱡᱟᱦᱮᱨ ᱵᱟᱵᱚᱱ ᱵᱤᱫᱟ, ᱟᱵᱚ ᱩᱱᱠᱩ ᱫᱤᱠᱩ ᱵᱚᱸᱜᱟ ᱨᱮᱵᱚᱱ ᱛᱟᱦᱮᱱᱟ, ᱰᱟᱹᱱ ᱠᱚ ᱪᱟᱱᱠᱮᱜᱼᱟ᱾" ᱠᱟᱛᱷᱟ ᱦᱩᱭᱩᱜ ᱠᱟᱱᱟ, ᱟᱞᱚ ᱡᱩᱞ ᱞᱮᱠᱷᱟᱱ ᱧᱩᱛ ᱫᱚ ᱟᱡ ᱛᱮᱜᱮ ᱫᱟᱹᱲ ᱡᱚᱝᱟ, ᱟᱨ ᱟᱞᱚ ᱡᱩᱫᱤ ᱵᱟᱢ ᱡᱩᱞᱟ, ᱧᱩᱛ ᱫᱚ ᱵᱟᱝ ᱡᱩᱞ ᱦᱩᱭᱩᱜᱼᱟ, ᱟᱡ ᱛᱮᱜᱮ ᱦᱤᱡᱩᱜᱼᱟ᱾ ᱡᱟᱦᱟᱸ ᱟᱹᱛᱩ ᱨᱮ ᱡᱟᱦᱮᱨ ᱵᱟᱹᱱᱩᱜᱼᱟ, ᱵᱟᱹᱲᱤᱡ ᱚᱨᱥᱚᱝ ᱫᱚ ᱥᱮ ᱡᱟᱦᱟᱱᱟᱜ ᱰᱟᱹᱱ ᱥᱮ ᱦᱟᱱᱟ ᱱᱚᱣᱟ ᱡᱟ ᱚᱸᱰᱮ ᱜᱮ ᱵᱟᱛᱟᱨᱚᱜᱼᱟ᱾ ᱚᱱᱟᱛᱮ ᱥᱟᱱᱟᱢ ᱦᱚᱲ ᱴᱷᱮᱱ ᱵᱮᱥ ᱫᱚᱧ ᱞᱟᱹᱭᱟ, ᱢᱟ ᱡᱟᱦᱮᱨ ᱵᱮᱲᱦᱟᱭ ᱨᱮᱵᱚᱱ ᱛᱟᱦᱮᱱᱟ᱾ ᱟᱵᱚ ᱥᱚᱨᱮᱥ ᱦᱚᱲ ᱠᱟᱱᱟ ᱵᱚᱱ, ᱤᱱᱰᱤᱡᱤᱱᱟᱥ ᱦᱚᱲ ᱠᱟᱱᱟ ᱵᱚᱱ᱾ ᱟᱵᱚ ᱫᱷᱟᱹᱨᱛᱤ ᱨᱮ ᱟᱵᱚ ᱴᱷᱮᱱ ᱡᱟᱦᱟᱸ ᱥᱚᱢᱯᱚᱫ ᱢᱮᱱᱟᱜᱼᱟ, ᱩᱱᱠᱩ ᱴᱷᱮᱱ ᱵᱟᱹᱱᱩᱜᱼᱟ᱾ ᱟᱵᱚ ᱴᱷᱮᱱ ᱠᱷᱚᱱ ᱥᱟᱱᱟᱢ ᱠᱚ ᱦᱟᱛᱟᱣ ᱟᱠᱟᱫᱟ, ᱩᱱᱠᱩ ᱴᱷᱮᱱ, ᱟᱵᱚ ᱴᱷᱮᱱ ᱵᱟᱝ ᱦᱮᱡ ᱟᱠᱟᱱᱟ ᱩᱱᱠᱩ ᱴᱷᱮᱱ ᱠᱷᱚᱱ᱾ ᱚᱱᱟ ᱞᱮᱠᱟᱛᱮ ᱟᱵᱚ ᱥᱟᱱᱟᱢ ᱦᱚᱲ, ᱱᱩᱠᱩ ᱡᱮ ᱤᱥᱟᱹᱭ ᱠᱚ ᱤᱫᱤᱭᱮᱫ ᱵᱚᱱᱟ, ᱱᱩᱠᱩ ᱦᱟᱱᱟ ᱱᱚᱣᱟ ᱠᱟᱛᱷᱟ ᱛᱮᱠᱚ ᱦᱩᱲᱤᱡᱮᱫ ᱵᱚᱱᱟ᱾ ᱢᱤᱫᱴᱟᱝ ᱛᱩᱲᱩᱠ ᱢᱟᱥᱮ ᱤᱫᱤᱭᱮᱢᱟ, ᱪᱮᱫ ᱞᱮᱠᱟᱱ ᱤᱥᱟᱹᱭ ᱛᱩᱲᱩᱠ ᱟᱹᱲᱤᱭᱟᱹ ᱠᱟᱱᱟᱭ, ᱪᱮᱫᱟᱜ ᱵᱟᱭ ᱤᱫᱤᱭᱟ? ᱱᱩᱠᱩᱣᱟᱜ ᱨᱮᱜᱩᱞᱟᱨ ᱯᱨᱚᱛᱤ ᱥᱩᱠᱨᱵᱟᱨ ᱜᱮ ᱱᱩᱠᱩᱣᱟᱜ ᱫᱚ ᱚᱱᱟ ᱱᱟᱢᱟᱡᱽ ᱦᱩᱭᱩᱜᱼᱟ, ᱱᱩᱠᱩᱣᱟᱜ ᱚᱱᱟ ᱛᱟᱵᱽᱞᱤᱜ ᱡᱟᱢᱟᱭᱮᱛ ᱦᱩᱭᱩᱜᱼᱟ, ᱱᱩᱠᱩᱣᱟᱜ ᱚᱱᱟ ᱢᱚᱥᱡᱤᱫ ᱳᱨᱤᱭᱮᱱᱴᱮᱰ ᱵᱮᱵᱚᱥᱛᱷᱟ ᱫᱤᱱ ᱠᱚ ᱠᱞᱟᱥ ᱮᱫ ᱠᱚᱣᱟ᱾ ᱛᱟ ᱪᱤᱠᱟᱹᱛᱮ ᱤᱫᱤᱭᱟ? ᱵᱟᱭ ᱤᱫᱤᱭᱟ᱾ ᱟᱫᱚ ᱟᱵᱚ ᱫᱚ ᱡᱟᱦᱟᱸ ᱱᱚᱝᱠᱟ ᱯᱷᱟᱸᱠᱟ ᱰᱟᱝᱨᱤ ᱢᱮᱱᱟᱭ ᱠᱷᱟᱱ ᱢᱟ ᱥᱟᱵ ᱠᱮᱫᱮᱭᱟ, ᱤᱫᱤ ᱠᱟᱛᱮ ᱡᱩᱵᱟᱹᱭ ᱠᱮᱫᱮᱭᱟ, ᱪᱤᱠᱟᱹ ᱠᱮᱫᱮᱭᱟ᱾ ᱚᱱᱟᱛᱤᱧ ᱞᱟᱹᱭᱟ, ᱡᱟᱦᱮᱨ ᱵᱮᱲᱦᱟᱭ ᱨᱮᱵᱚᱱ ᱛᱟᱦᱮᱱᱟ, ᱱᱚᱜᱼᱚ ᱱᱚᱝᱠᱟ᱾ ᱮᱠᱫᱚᱢ ᱥᱟᱱᱟᱢ ᱠᱟᱛᱷᱟ ᱜᱮ ᱢᱚᱴᱟᱢᱩᱴᱤ ᱡᱟᱦᱟᱸ ᱠᱩᱠᱞᱤ ᱠᱚ ᱨᱮᱱᱟᱜ ᱛᱮᱞᱟ ᱧᱟᱢ ᱮᱱᱟ ᱠᱷᱟᱡ, ᱟᱫᱚ ᱱᱚᱰᱮ ᱫᱚ ᱢᱩᱪᱟᱹᱫᱟ᱾ ᱦᱮᱸ᱾ ᱡᱟᱦᱟᱸ ᱱᱚᱰᱮ ᱢᱟᱜ ᱢᱚᱬᱮ ᱵᱚᱸᱜᱟ ᱵᱩᱨᱩ ᱞᱮᱥᱟᱲᱦᱮᱫ ᱛᱮ ᱱᱚᱰᱮ ᱢᱟᱹᱱ ᱢᱟᱱᱚᱛᱟᱱ ᱜᱩᱨᱩ ᱵᱟᱵᱟ ᱥᱚᱢᱟᱡᱽ ᱠᱤᱥᱠᱩ ᱥᱟᱶ ᱠᱩᱠᱞᱤ ᱨᱚᱯᱚᱲ ᱦᱩᱭᱱᱟ᱾ ᱟᱭᱢᱟ, ᱪᱮᱫᱟᱜ ᱥᱟᱹᱨᱤ ᱫᱷᱚᱨᱚᱢ ᱵᱚᱱ ᱧᱟᱢᱟ, ᱪᱮᱫᱟᱜ ᱵᱟᱵᱚᱱ ᱧᱟᱢᱟ, ᱪᱮᱫᱟᱜ ᱟᱢᱟᱜ ᱟᱹᱨᱤᱪᱟᱹᱞᱤ ᱨᱮᱜᱮ ᱵᱟᱹᱱᱩᱜ ᱢᱮᱭᱟ, ᱫᱷᱚᱨᱚᱢ ᱦᱟᱛᱟᱣ ᱠᱟᱛᱮ ᱪᱮᱫ ᱮᱢ ᱪᱤᱠᱟᱹᱭᱟ? ᱚᱱᱟ ᱤᱫᱤ ᱠᱟᱛᱮ ᱚᱲᱮ ᱚᱨᱯᱟᱛ ᱠᱟᱛᱷᱟᱭ ᱛᱮᱞᱟᱭ ᱮᱢ ᱠᱮᱫ ᱛᱟᱵᱚᱱᱟᱭ᱾ ᱟᱨ ᱢᱩᱪᱟᱹᱫ ᱨᱮ ᱱᱚᱰᱮ ᱜᱮᱧ ᱞᱟᱹᱭᱟ, ᱟᱹᱰᱤ ᱟᱹᱰᱤ ᱥᱟᱨᱦᱟᱣ ᱟᱨ ᱜᱩᱨᱩ ᱵᱟᱵᱟ ᱡᱚᱦᱟᱨ ᱜᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾